ᱥᱟᱹᱜᱩᱱ ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢ ᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱵᱷᱨᱟ ᱢᱩᱨᱢᱩ᱾ ᱟᱥᱚᱜ ᱟᱹᱧ ᱥᱟᱱᱟᱢ ᱠᱚ ᱱᱟᱯᱟᱭ ᱜᱮ ᱢᱮᱱᱟᱜ ᱵᱚᱱᱟ ᱟᱨ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱢᱩᱴᱷᱟᱹᱱ ᱵᱮᱱᱟᱣ ᱠᱟᱛᱮ ᱵᱚᱸᱜᱟ ᱵᱩᱨᱩ 11 ᱥᱮᱨᱢᱟ ᱠᱷᱚᱱ᱾ ᱰᱟᱠᱛᱟᱨ ᱤᱱᱫᱨᱚᱡᱤᱛ ᱢᱟᱹᱡᱷᱤ ᱞᱟᱹᱭ ᱠᱮᱫᱟ, ᱡᱚᱛᱚ ᱡᱟᱭᱜᱟ ᱠᱷᱚᱱ ᱜᱮ ᱥᱟᱶᱛᱟ ᱥᱩᱥᱟᱹᱨ ᱜᱟᱱᱚᱜᱼᱟ, ᱢᱚᱱᱮ ᱛᱟᱦᱮᱸ ᱞᱮᱱᱠᱷᱟᱱ ᱜᱮ᱾ ᱥᱚᱨᱠᱟᱨ ᱴᱷᱮᱱ ᱠᱷᱚᱱ ᱞᱟᱹᱠᱛᱤᱭᱟᱱᱟᱜ ᱦᱚᱠ ᱟᱹᱭᱫᱟᱹᱨ ᱤᱫᱤ ᱠᱟᱛᱮ ᱜᱟᱯᱟᱞᱢᱟᱨᱟᱣ᱾ ᱢᱟᱜ ᱢᱚᱬᱮ ᱞᱟᱥᱟᱲᱦᱮᱫ ᱛᱮ ᱵᱤᱨᱤᱫ ᱵᱟᱞᱟᱝ ᱵᱤᱡᱽᱞᱤ ᱵᱟᱹᱛᱤ ᱛᱮ ᱟᱹᱰᱤ ᱢᱚᱡᱽ ᱥᱟᱡᱟᱣ ᱞᱮᱱᱟ ᱟᱛᱳ ᱠᱩᱞᱦᱤ᱾ ᱥᱤᱨᱡᱚᱱᱤᱭᱟᱹ ᱫᱷᱟᱹᱨᱛᱤ ᱥᱤᱨᱡᱟᱹᱣ ᱟᱠᱟᱫᱟ ᱟᱨ ᱫᱷᱟᱹᱨᱛᱤ ᱨᱮᱱᱟᱜ ᱥᱟᱱᱟᱢᱟᱜ ᱩᱱᱤᱜᱮ ᱥᱤᱨᱡᱟᱹᱣ ᱟᱠᱟᱫᱟ᱾ ᱢᱟᱹᱱᱢᱤ ᱦᱚᱸ ᱩᱱᱤᱜᱮ ᱥᱤᱨᱡᱟᱹᱣ ᱟᱠᱟᱫ ᱵᱚᱱᱟ᱾ ᱩᱱᱤ ᱫᱚ ᱚᱠᱚᱭ ᱦᱚᱸ ᱵᱟᱝ ᱵᱚᱱ ᱧᱮᱞ ᱟᱠᱟᱫᱮᱭᱟ᱾ ᱨᱩᱣᱟᱹ ᱦᱟᱹᱥᱩ ᱫᱩᱠ ᱟᱱᱟᱴ ᱨᱮᱵᱚᱱ ᱯᱟᱲᱟᱣ ᱞᱮᱱᱠᱷᱟᱱ ᱟᱭᱳ ᱠᱚ ᱵᱟᱵᱟ ᱠᱚᱭᱟᱵᱚᱱ᱾ ᱩᱱ ᱡᱚᱠᱷᱚᱱ ᱩᱱᱤ ᱥᱤᱨᱡᱚᱱᱤᱭᱟᱹ ᱥᱮ ᱪᱚᱴ ᱪᱟᱸᱫᱳ ᱵᱚᱸᱜᱟ ᱵᱟᱭ ᱦᱤᱡᱩᱜᱼᱟ ᱥᱮ ᱵᱟᱭ ᱦᱮᱡ ᱫᱟᱲᱮᱭᱟᱜᱼᱟ᱾ ᱚᱱᱟᱛᱮ ᱩᱱᱤ ᱫᱚ ᱟᱭᱳ ᱥᱮ ᱜᱚᱜᱚᱭ ᱵᱮᱱᱟᱣ ᱟᱠᱟᱫᱮᱭᱟ᱾ ᱫᱩᱠ ᱨᱮ, ᱦᱟᱨᱠᱮᱛ ᱨᱮ, ᱟᱱᱟᱴ ᱨᱮ, ᱮᱴᱠᱮᱴᱚᱬᱮ ᱨᱮ ᱜᱚᱜᱚ ᱜᱮ ᱟᱵᱚᱭ ᱚᱣᱟᱨ ᱵᱚᱱᱟ᱾ ᱚᱱᱟᱛᱮ ᱜᱚᱜᱚ ᱦᱚᱸ ᱪᱟᱸᱫᱳ ᱵᱚᱸᱜᱟ ᱜᱮ᱾ ᱨᱩᱣᱟᱹ ᱦᱟᱹᱥᱩ ᱥᱮ ᱨᱳᱜᱽ ᱟᱡᱟᱨ ᱨᱮᱵᱚᱱ ᱯᱟᱲᱟᱣ ᱞᱮᱱᱠᱷᱟᱱ ᱟᱨ ᱡᱚᱠᱷᱚᱱ ᱜᱚᱜᱚ ᱵᱟᱝ ᱥᱟᱢᱲᱟᱜ ᱞᱮᱠᱟᱭ ᱟᱴᱠᱟᱨ ᱡᱚᱠᱷᱮᱡ ᱜᱚᱜᱚ ᱫᱚ ᱰᱟᱠᱛᱟᱨ ᱴᱷᱮᱱᱮ ᱤᱫᱤ ᱢᱮᱭᱟ᱾ ᱟᱨ ᱪᱟᱸᱫᱳ ᱵᱚᱸᱜᱟ ᱦᱚᱸ ᱰᱟᱠᱛᱟᱨ ᱮᱢᱚᱱ ᱫᱟᱲᱮ ᱮᱢ ᱟᱠᱟᱫ ᱠᱚᱣᱟ ᱡᱮ ᱜᱩᱡᱩᱜ ᱜᱩᱡᱩᱜ ᱨᱩᱜᱤ ᱦᱚᱸ ᱵᱟᱧᱪᱟᱣ ᱨᱩᱣᱟᱹᱲ ᱫᱟᱲᱮᱭᱟᱜᱼᱟ᱾ ᱚᱱᱟᱛᱮ ᱰᱟᱠᱛᱟᱨ ᱦᱚᱸ ᱪᱟᱸᱫᱳ ᱵᱚᱸᱜᱟ ᱞᱮᱠᱟᱱ ᱦᱚᱲ ᱜᱮ᱾ ᱚᱱᱠᱟ ᱜᱮ ᱢᱤᱫ ᱪᱟᱸᱫᱳ ᱵᱟᱨᱟᱵᱟᱨᱤ ᱰᱟᱠᱛᱟᱨ ᱜᱚᱢᱠᱮ ᱢᱟᱱᱚᱛᱟᱱ ᱤᱱᱫᱨᱚᱡᱤᱛ ᱢᱟᱹᱡᱷᱤ᱾ ᱱᱩᱭ ᱜᱚᱢᱠᱮ ᱫᱚ ᱯᱚᱥᱪᱤᱢ ᱵᱟᱝᱞᱟ ᱯᱚᱱᱚᱛ ᱨᱮᱱᱟᱜ ᱫᱩᱨᱜᱟᱯᱩᱨ ᱱᱟᱜᱟᱨ ᱨᱮ ᱢᱮᱱᱟᱜ ᱵᱤᱫᱷᱟᱱᱱᱚᱜᱚᱨ ᱦᱚᱥᱯᱤᱴᱟᱞ ᱨᱮᱱᱟᱜ ᱵᱞᱟᱰ ᱵᱮᱝᱠ ᱟᱨ ᱯᱳᱥᱴᱢᱚᱨᱴᱮᱢ ᱰᱤᱯᱟᱨᱴᱢᱮᱱᱴ ᱮ ᱥᱟᱢᱵᱲᱟᱣ ᱮᱫᱟ᱾ ᱠᱤᱪᱷᱩ ᱫᱤᱱ ᱢᱟᱲᱟᱝ ᱫᱷᱟᱹᱵᱤᱡ ᱦᱚᱥᱯᱤᱴᱟᱞ ᱨᱮᱱ ᱵᱷᱟᱨᱯᱨᱟᱯᱛᱚ ᱥᱩᱯᱟᱨ ᱮ ᱛᱟᱦᱮᱸ ᱠᱟᱱᱟ᱾ ᱩᱱᱤ ᱰᱟᱠᱛᱟᱨ ᱜᱚᱢᱠᱮ ᱜᱮ ᱫᱩᱨᱜᱟᱯᱩᱨ ᱨᱮᱱᱟᱜ ᱢᱤᱫ ᱠᱷᱚᱵᱚᱨ ᱠᱟᱜᱚᱡᱽ ᱨᱮᱱᱟᱜ 10 ᱥᱮᱨᱢᱟ ᱯᱩᱨᱟᱹᱣ ᱟᱠᱷᱲᱟ ᱨᱮ ᱱᱮᱣᱛᱟ ᱯᱮᱲᱟ ᱞᱮᱠᱟᱛᱮ ᱦᱚᱦᱚ ᱟᱫᱮ ᱛᱟᱦᱮᱱᱟ ᱟᱨ ᱟᱵᱚᱨᱮᱱ ᱨᱚᱛᱱᱚ ᱥᱚᱢᱢᱟᱱ ᱛᱮᱠᱚ ᱥᱚᱢᱢᱟᱱ ᱠᱮᱫᱮᱭᱟ᱾ ᱥᱟᱨ ᱥᱟᱹᱜᱩᱱ ᱠᱷᱚᱵᱚᱨᱤᱭᱟᱹ ᱫᱮᱵᱽᱫᱟᱥ ᱥᱚᱨᱮᱱ ᱦᱚᱸ ᱚᱸᱰᱮ ᱠᱚ ᱱᱮᱣᱛᱟ ᱞᱮᱫᱮᱭᱟ᱾ ᱱᱤᱛᱚᱜ ᱫᱚ ᱰᱟᱠᱛᱟᱨ ᱤᱱᱫᱨᱚᱡᱤᱛ ᱢᱟᱹᱡᱷᱤ ᱥᱟᱶ ᱠᱩᱠᱞᱤ ᱨᱚᱯᱚᱲ ᱵᱚᱱ ᱟᱸᱡᱚᱢ ᱜᱚᱫ ᱞᱮᱜᱮ᱾ ᱠᱩᱠᱞᱤ ᱨᱮ ᱫᱮᱵᱽᱫᱟᱥ ᱥᱚᱨᱮᱱ, ᱯᱚᱥᱪᱤᱢ ᱵᱚᱨᱫᱷᱚᱢᱟᱱ᱾ ᱤᱧ ᱫᱮᱵᱽᱫᱟᱥ ᱥᱚᱨᱮᱱ ᱟᱨ ᱟᱯᱮ ᱥᱟᱨ ᱥᱟᱹᱜᱩᱱ ᱴᱤᱵᱷᱤ ᱯᱮ ᱧᱮᱞ ᱧᱟᱢᱮᱫ ᱛᱟᱵᱚᱱᱟ᱾ ᱤᱧ ᱥᱟᱸᱜᱮ ᱛᱮ ᱡᱟᱦᱟᱸᱭ ᱜᱚᱢᱠᱮ ᱢᱮᱱᱟᱭᱟ, ᱱᱩᱭ ᱫᱚ ᱟᱭᱢᱟ ᱦᱚᱲ ᱠᱚ ᱩᱨᱩᱢᱮᱭᱟ, ᱟᱨ ᱡᱟᱦᱟᱸᱭ ᱵᱟᱝᱯᱮ ᱩᱨᱩᱢᱮᱭᱟ, ᱱᱩᱭ ᱫᱚᱭ ᱦᱩᱭᱩᱜ ᱠᱟᱱᱟ ᱰᱚᱠᱴᱚᱨ ᱤᱱᱫᱨᱚᱡᱤᱛ ᱢᱟᱹᱡᱷᱤ ᱥᱮ ᱤᱱᱫᱨᱚᱡᱤᱛ ᱴᱩᱰᱩ᱾ ᱱᱩᱭ ᱫᱚ ᱫᱩᱨᱜᱟᱯᱩᱨ ᱨᱮᱱᱟᱜ ᱡᱟᱦᱟᱸ ᱢᱮᱱ ᱦᱚᱥᱯᱤᱴᱟᱞ ᱢᱮᱱᱟᱜᱼᱟ ᱵᱤᱫᱷᱟᱱᱱᱚᱜᱚᱨ ᱨᱮ, ᱱᱚᱰᱮᱱᱤᱡ ᱰᱟᱠᱛᱟᱨ ᱜᱚᱢᱠᱮ ᱠᱟᱱᱟᱭ᱾ ᱟᱨ ᱛᱤᱦᱤᱧ ᱱᱚᱣᱟ ᱡᱟᱭᱜᱟ ᱨᱮ ᱦᱮᱡ ᱠᱟᱛᱮᱫ ᱢᱤᱫᱴᱮᱱ ᱥᱚᱱᱢᱟᱱ ᱠᱚ ᱮᱢᱟᱫᱮᱭᱟ, ᱡᱟᱦᱟᱸ ᱫᱚ ᱢᱤᱫᱴᱮᱱ ᱯᱟᱠᱠᱷᱤᱠ ᱯᱚᱛᱨᱤᱠᱟ ᱢᱮᱱᱟᱜᱼᱟ, ᱚᱱᱟ ᱯᱟᱦᱴᱟ ᱥᱮᱫ ᱠᱷᱚᱱᱟᱜ᱾ ᱟᱫᱚ ᱱᱚᱣᱟ ᱱᱚᱰᱮ ᱦᱮᱡ ᱠᱟᱛᱮᱫ ᱚᱠᱟ ᱞᱮᱠᱟᱭ ᱟᱴᱠᱟᱨ ᱠᱮᱫᱟ ᱟᱨ ᱪᱮᱫ ᱠᱚ ᱥᱚᱱᱢᱟᱱ ᱠᱚ ᱮᱢᱟᱫᱮᱭᱟ, ᱱᱚᱣᱟ ᱠᱚᱜᱮ ᱵᱚᱱ ᱠᱩᱞᱤᱭᱟ᱾ ᱰᱟᱠᱛᱟᱨ ᱫᱟ, ᱡᱚᱦᱟᱨ ᱜᱮ᱾ ᱡᱚᱦᱟᱨ ᱜᱮ᱾ ᱟᱪᱪᱷᱟ, ᱱᱚᱰᱮ ᱪᱮᱫ ᱥᱚᱱᱢᱟᱱ ᱠᱚ ᱮᱢᱟᱫ ᱢᱮᱭᱟ? ᱱᱚᱣᱟ ᱫᱚ ᱦᱩᱭᱩᱜ ᱠᱟᱱᱟ ᱢᱤᱫᱴᱟᱝ ᱱᱚᱱ ᱥᱴᱚᱯ ᱱᱤᱭᱩᱡᱽ, ᱯᱟᱠᱠᱷᱤᱠ ᱱᱤᱭᱩᱡᱽ ᱯᱚᱛᱨᱤᱠᱟ᱾ ᱦᱮᱸ, ᱱᱚᱣᱟ ᱫᱚ ᱠᱟᱹᱴᱤᱡ ᱠᱷᱚᱡ ᱜᱤᱧ ᱧᱮᱞ ᱟᱹᱜᱩᱭᱮᱫᱟ, ᱡᱚᱠᱷᱚᱱ ᱠᱷᱚᱱ ᱥᱩᱨᱩᱭᱮᱫᱟᱭ᱾ ᱦᱮᱸ, ᱱᱩᱭ ᱟᱞᱮ ᱫᱚ ᱵᱟᱯᱤ ᱫᱟ ᱢᱮᱱᱛᱮ ᱞᱮ ᱪᱤᱱᱦᱟᱹᱣᱮᱭᱟ, ᱟᱨ ᱥᱚᱸᱜᱮ ᱩᱱᱤ ᱥᱟᱶᱛᱮ ᱥᱚᱵ ᱥᱚᱢᱚᱭ ᱜᱮ ᱛᱟᱦᱮᱱ ᱠᱟᱱ ᱛᱟᱦᱮᱱᱟ ᱱᱩᱭ ᱢᱳᱦᱚᱱ ᱫᱟ᱾ ᱛᱟᱠᱮ ᱱᱩᱠᱤᱱᱟᱜ ᱛᱚᱛᱛᱟᱵᱚᱫᱷᱟᱱ ᱛᱮᱜᱮ, ᱟᱵᱟᱨ ᱱᱩᱠᱤᱱᱟᱜ ᱤᱭᱟᱹ ᱛᱮᱜᱮ ᱱᱚᱣᱟ ᱯᱚᱛᱨᱤᱠᱟ ᱫᱚ ᱥᱩᱨᱩ ᱞᱮᱱᱟ᱾ ᱦᱮᱸ, ᱟᱵᱚ ᱱᱤᱛ ᱦᱚᱸ ᱪᱟᱹᱞᱩ ᱤᱫᱤᱜ ᱠᱟᱱ ᱜᱮᱭᱟ᱾ ᱟᱫᱚ ᱱᱚᱰᱮ ᱧᱮᱞ ᱟᱠᱟᱫᱟ ᱵᱚᱱ ᱡᱮ ᱫᱩᱨᱜᱟᱹᱯᱩᱨ ᱮᱵᱚᱝ ᱫᱩᱨᱜᱟᱯᱩᱨ ᱟᱥᱮ ᱯᱟᱥᱮ ᱡᱟᱦᱟᱸ ᱛᱤᱱᱟᱹᱜ ᱟᱹᱛᱩ ᱠᱚ ᱢᱮᱱᱟᱜᱼᱟ, ᱪᱮᱫ ᱥᱟᱱᱛᱟᱲ ᱪᱮᱫᱟᱜ ᱥᱟᱱᱟᱢ ᱡᱟᱹᱛᱤ ᱨᱮᱱ ᱦᱚᱲ ᱴᱷᱮᱱ ᱱᱩᱭ ᱫᱚ ᱡᱟᱦᱟᱸ ᱥᱚᱢᱢᱟᱱ ᱛᱮᱠᱚ ᱥᱚᱢᱢᱟᱱᱤᱛᱚ ᱠᱮᱫᱮᱭᱟ, ᱡᱚᱛᱷᱟᱛ ᱥᱚᱢᱢᱟᱱ ᱠᱚ ᱮᱢ ᱠᱟᱣᱫᱮᱭᱟ? ᱟᱥᱚᱞ ᱯᱨᱚᱛᱷᱚᱢᱚᱛᱚ ᱦᱩᱭᱩᱜ ᱠᱟᱱᱟ ᱠᱤᱱᱛᱩ ᱟᱹᱫᱤᱵᱟᱹᱥᱤ ᱦᱚᱲ, ᱟᱨ ᱚᱲᱟᱜ ᱫᱚ ᱦᱩᱭᱩᱜ ᱠᱟᱱᱟ ᱯᱩᱨᱩᱞᱤᱭᱟᱹ ᱡᱮᱞᱟ ᱨᱮ, ᱛᱟᱦᱮᱸ ᱦᱩᱭᱩᱜ ᱠᱟᱱᱟ ᱫᱩᱨᱜᱟᱯᱩᱨ ᱨᱮ᱾ ᱠᱤᱱᱛᱩ ᱡᱮᱦᱮᱛᱩ ᱥᱟᱨᱵᱷᱤᱥ ᱞᱟᱭᱤᱯᱷ ᱨᱮ ᱠᱤᱝᱵᱟ ᱦᱚᱪᱪᱷᱮ ᱡᱚᱛᱚ ᱠᱤᱪᱷᱩ ᱜᱮᱛᱚ ᱟᱵᱚᱣᱟᱜ ᱠᱟᱞᱪᱟᱨ ᱥᱟᱛᱮ ᱡᱳᱜᱟᱡᱳᱜᱽ ᱢᱮᱱᱟᱜ ᱜᱮᱭᱟ ᱯᱟᱨᱥᱳᱱᱟᱞᱤ, ᱟᱨ ᱫᱤᱥᱚᱢ ᱨᱮᱦᱚᱸ ᱱᱚᱝᱠᱟ ᱜᱮ ᱥᱮᱵᱟᱢᱩᱞᱚᱠ ᱠᱟᱡᱽ ᱡᱚᱛᱚ ᱜᱮ ᱥᱩᱨᱩ ᱠᱷᱚᱡ ᱜᱮ ᱠᱚᱨᱟᱣ ᱦᱩᱭ ᱠᱟᱱᱟ᱾ ᱡᱮᱦᱮᱛᱩ ᱦᱮᱞᱛᱷ ᱥᱮᱱᱴᱟᱨ ᱨᱮ ᱯᱳᱥᱴᱤᱝ ᱛᱟᱦᱮᱸ ᱠᱟᱱᱟ, ᱟᱫᱚ ᱢᱮᱠᱥᱤᱢᱟᱢ ᱜᱮᱛᱚ ᱯᱩᱨᱩᱞᱤᱭᱟᱹ ᱚᱱᱛᱮ ᱨᱮᱫᱚ ᱥᱟᱱᱛᱟᱲ ᱜᱮ, ᱟᱫᱚ ᱦᱚᱲ ᱛᱮᱜᱮ ᱵᱟᱠᱚ ᱢᱮᱱ ᱫᱟᱲᱮᱭᱟᱜᱼᱟ, ᱫᱤᱠᱩ ᱛᱮᱫᱚ ᱴᱷᱤᱠ ᱴᱷᱟᱠ, ᱟᱨ ᱦᱚᱲ ᱛᱮ ᱟᱠᱚ ᱠᱚ ᱢᱮᱱ ᱞᱮᱠᱷᱟᱡ ᱥᱩᱵᱤᱫᱷᱟᱜᱼᱟ, ᱟᱞᱮᱭᱟᱜ ᱪᱤᱠᱤᱛᱥᱟ ᱪᱮᱫᱟᱜ ᱵᱟᱹᱧ ᱮᱢᱟ ᱠᱚᱣᱟ? ᱤᱧ ᱫᱚ ᱮᱢ ᱨᱮᱱ ᱦᱚᱲ ᱜᱮᱛᱚ, ᱤᱧ ᱡᱮᱵᱷᱟᱵᱮ ᱦᱳᱠ ᱪᱤᱠᱤᱛᱥᱟ ᱟᱡ ᱴᱷᱮᱱ ᱨᱮᱱᱟᱜ ᱯᱨᱚᱵᱞᱮᱢᱤᱧ ᱟᱸᱡᱚᱢᱟ, ᱟᱨ ᱤᱧ ᱡᱚᱛᱚ ᱛᱮ ᱥᱚᱢᱵᱷᱚᱵ ᱥᱚᱨᱠᱟᱨᱟᱜ ᱡᱮᱴᱩᱠᱩ ᱢᱮᱱᱟᱜᱼᱟ ᱚᱱᱟ ᱫᱤᱠ ᱫᱤᱭᱮ ᱥᱚᱢᱵᱷᱚᱵ ᱠᱟᱛᱮ ᱪᱤᱠᱤᱛᱥᱟ ᱮᱢᱟᱭ ᱢᱮ, ᱟᱨ ᱟᱭᱟᱜ ᱠᱟᱛᱷᱟ ᱢᱚᱛᱚ ᱟᱸᱡᱚᱢ ᱢᱮ, ᱱᱚᱣᱟ ᱜᱮ ᱢᱤᱫᱴᱮᱱ᱾ ᱟᱨ ᱱᱚᱰᱮ ᱦᱚᱸ ᱫᱩᱨᱜᱟᱯᱩᱨ ᱦᱮᱡ ᱠᱟᱛᱮ ᱱᱚᱝᱠᱟ ᱜᱮ ᱵᱤᱵᱷᱤᱱᱱᱚ ᱨᱚᱠᱚᱢ ᱦᱚᱲ ᱠᱚ ᱦᱤᱡᱩᱜ ᱠᱟᱱᱟ, ᱵᱤᱵᱷᱤᱱᱱᱚ ᱨᱚᱠᱚᱢ ᱯᱨᱚᱵᱞᱮᱢ ᱱᱤᱭᱮ᱾ ᱦᱮᱸ, ᱥᱩᱫᱷᱩ ᱛᱚ ᱦᱚᱥᱯᱤᱴᱟᱞ ᱨᱮᱱᱟᱜ ᱴᱨᱤᱴᱢᱮᱱᱴ ᱦᱚᱸ ᱵᱟᱝ, ᱰᱤᱯᱟᱨᱴᱢᱮᱱᱴ ᱵᱤᱵᱷᱤᱱᱱᱚ ᱨᱚᱠᱚᱢ ᱢᱮᱱᱟᱜᱼᱟ, ᱡᱚᱛᱚ ᱴᱩᱠᱩ ᱦᱮᱞᱯ ᱜᱟᱱᱚᱜᱼᱟ᱾ ᱦᱮᱸ, ᱚᱱᱟᱜᱮ ᱪᱤᱱᱛᱟᱹ ᱵᱷᱟᱵᱽᱱᱟ᱾ ᱟᱪᱪᱷᱟ, ᱟᱵᱚᱣᱟᱜ ᱥᱟᱶᱛᱟ ᱥᱩᱥᱟᱹᱨ ᱠᱟᱹᱢᱤ ᱠᱚᱨᱮ ᱟᱭᱢᱟ ᱰᱟᱠᱛᱟᱨ ᱵᱟᱹᱵᱩ ᱠᱚᱠᱚ ᱦᱤᱡᱩᱜ ᱠᱟᱱ ᱛᱟᱵᱚᱱᱟ, ᱟᱢ ᱦᱚᱸ ᱱᱤᱥᱪᱳᱭ ᱱᱚᱜᱼᱚ ᱱᱚᱣᱟ ᱠᱚ ᱢᱟᱫᱽᱫᱷᱚᱢ ᱛᱮ ᱥᱟᱶᱛᱟ ᱜᱮᱢ ᱥᱩᱥᱟᱹᱨᱮᱫ ᱛᱟᱵᱚᱱᱟ᱾ ᱟᱨ ᱚᱠᱟ ᱞᱮᱠᱟᱛᱮ ᱟᱵᱚ ᱟᱨᱚ ᱟᱵᱚᱨᱮᱱ ᱥᱟᱱᱛᱟᱲ ᱠᱚᱠᱚ ᱪᱮᱸᱜᱷᱟᱜᱼᱟ, ᱱᱚᱣᱟ ᱠᱚ ᱵᱟᱠᱷᱨᱟᱛᱮ ᱟᱢ ᱥᱮ ᱟᱯᱮ ᱞᱮᱠᱟᱱ ᱰᱟᱠᱛᱟᱨ ᱦᱚᱲ ᱯᱮ ᱪᱤᱱᱛᱟᱹ ᱵᱷᱟᱵᱽᱱᱟᱭᱮᱫ ᱛᱟᱵᱚᱱᱟ? ᱟᱞᱮᱭᱟᱜ ᱛᱚ ᱢᱤᱫᱴᱮᱡ ᱫᱚ ᱥᱚᱝᱜᱚᱴᱷᱚᱱ ᱢᱮᱱᱟᱜ ᱜᱮᱭᱟ, West Bengal Adivasi Medicos and Doctors Association᱾ ᱱᱚᱣᱟ ᱫᱚ ᱵᱤᱵᱷᱤᱱᱱᱚ ᱨᱚᱠᱚᱢ ᱟᱞᱮ ᱫᱚ ᱥᱮᱵᱟᱢᱩᱞᱚᱠ ᱠᱟᱹᱢᱤ ᱢᱟᱞᱮ ᱠᱟᱹᱢᱤᱭᱮᱫ ᱜᱮ, ᱥᱚᱸᱜᱮ ᱵᱤᱵᱷᱤᱱᱱᱚ ᱨᱚᱠᱚᱢ ᱡᱮᱢᱚᱱ ᱮᱣᱟᱨᱱᱮᱥ ᱯᱨᱳᱜᱨᱟᱢ ᱡᱟᱦᱟᱸ ᱠᱚ ᱦᱩᱭᱩᱜ ᱠᱟᱱᱟ ᱵᱤᱵᱷᱤᱱᱱᱚ ᱨᱳᱜᱽ ᱟᱡᱟᱨ ᱨᱮᱱᱟᱜ, ᱱᱚᱣᱟ ᱠᱤᱱᱛᱩ ᱯᱮᱨᱟᱞᱟᱞᱤ ᱟᱞᱮ ᱫᱚ ᱪᱟᱹᱞᱩᱜ ᱠᱟᱱ ᱜᱮᱭᱟ᱾ ᱚᱱᱟ ᱦᱚᱛᱮᱡ ᱛᱮ ᱟᱹᱰᱤ ᱟᱹᱰᱤ ᱥᱟᱨᱦᱟᱣ᱾ ᱱᱚᱝᱠᱟ ᱜᱮ ᱟᱵᱚ ᱨᱮᱸᱜᱮᱡ ᱚᱨᱮᱡ ᱦᱚᱲ ᱠᱚ ᱡᱟᱦᱟᱸᱭ ᱠᱚ ᱵᱮᱥᱚᱨᱠᱟᱨᱤ ᱦᱚᱥᱯᱤᱴᱟᱞ ᱠᱚᱨᱮ ᱵᱟᱝ ᱠᱚ ᱥᱮᱱ ᱫᱟᱲᱮᱭᱟᱜᱼᱟ, ᱱᱩᱠᱩ ᱚᱱᱠᱟ ᱜᱮ ᱯᱚᱨᱤᱥᱮᱵᱟ ᱮᱢᱟ ᱠᱚ ᱛᱟᱵᱚᱱ ᱯᱮ᱾ ᱟᱨ ᱡᱟᱦᱟᱸᱭ ᱠᱚᱠᱚ ᱱᱚᱣᱟ ᱠᱚᱠᱚ ᱧᱮᱞ ᱮᱫᱟ, ᱱᱩᱠᱩ ᱵᱟᱠᱷᱨᱟ ᱛᱮ ᱟᱢ ᱚᱱᱟ ᱦᱮᱞᱛᱷ ᱤᱫᱤ ᱠᱟᱛᱮᱫ ᱪᱮᱫ ᱢᱮᱥᱮᱡᱽ ᱮᱢ ᱮᱢᱟ ᱠᱚᱣᱟ? ᱱᱩᱠᱩ ᱡᱟᱦᱟᱸ ᱠᱚ ᱠᱚᱨᱟᱣ ᱮᱫᱟ, ᱡᱮᱦᱮᱛᱩ ᱦᱚᱥᱯᱤᱴᱟᱞ ᱨᱮ ᱛᱚ ᱡᱚᱛᱚ, ᱢᱟᱱᱮ, ᱱᱤᱭᱩᱡᱽ ᱪᱮᱱᱮᱞ ᱨᱮ ᱯᱮᱯᱟᱨ ᱠᱤᱝᱵᱟ ᱱᱤᱭᱩᱡᱽ ᱪᱮᱱᱮᱞ ᱨᱮᱫᱚ ᱡᱚᱛᱚ ᱠᱤᱪᱷᱩ ᱫᱚ ᱵᱟᱝ ᱠᱚ ᱤᱭᱟᱹᱭᱟ, ᱠᱤᱱᱛᱩ ᱡᱟᱦᱟᱸ ᱡᱮ ᱥᱯᱮᱥᱟᱞ ᱚᱱᱟ ᱠᱤᱪᱷᱩ ᱠᱮᱥ ᱦᱩᱭᱩᱜ ᱠᱟᱱᱟ ᱦᱚᱥᱯᱤᱴᱟᱞ, ᱢᱟᱱᱮ ᱠᱚᱢ ᱯᱚᱨᱤᱠᱟᱴᱷᱟᱢᱳ ᱨᱮ ᱡᱚᱛᱚ ᱠᱤᱪᱷᱩ ᱴᱨᱤᱴᱢᱮᱱᱴ ᱡᱟᱦᱟᱸ ᱠᱚ ᱥᱮᱵᱟᱢᱩᱞᱚᱠ ᱪᱮ, ᱢᱟᱱᱮ ᱵᱤᱵᱷᱤᱱᱱᱚ ᱨᱚᱠᱚᱢ ᱚᱯᱟᱨᱮᱥᱚᱱ ᱦᱳᱠ, ᱵᱤᱵᱷᱤᱱᱱᱚ ᱨᱚᱠᱚᱢ ᱦᱳᱠ, ᱮᱜᱩᱞᱳ ᱠᱚ ᱛᱩᱞᱟᱹᱣ ᱫᱷᱚᱨᱟᱭ ᱢᱟ ᱚᱱᱟ ᱠᱚ ᱱᱤᱭᱩᱡᱽ ᱯᱚᱛᱨᱤᱠᱟ ᱠᱤᱝᱵᱟ ᱱᱤᱭᱩᱡᱽ ᱤᱭᱟᱹ ᱨᱮ, ᱴᱤᱵᱷᱤ ᱪᱮᱱᱮᱞ ᱨᱮ, ᱱᱚᱣᱟ ᱜᱮ ᱟᱨᱫᱟᱥ ᱛᱟᱦᱮᱱ ᱠᱟᱱᱟ᱾ ᱟᱨ ᱱᱩᱠᱩ ᱦᱚᱲ ᱚᱠᱟ ᱞᱮᱠᱟ ᱨᱮᱠᱚ ᱪᱮᱸᱜᱷᱟᱜ ᱛᱟᱵᱚᱱᱟ ᱡᱮ ᱟᱵᱚ, ᱟᱭᱢᱟ ᱦᱚᱲ ᱧᱮᱞ ᱟᱠᱟᱱᱟ ᱡᱮ ᱱᱤᱛ ᱦᱚᱸ ᱰᱟᱹᱱ ᱚᱡᱷᱟ ᱱᱚᱣᱟ ᱠᱚᱨᱮ ᱯᱟᱹᱛᱭᱟᱹᱣ ᱢᱮᱱᱟᱜ ᱛᱟᱠᱚᱣᱟ᱾ ᱟᱫᱚ ᱰᱟᱠᱛᱟᱨ ᱴᱷᱮᱱ ᱯᱳᱭᱞᱳ ᱠᱚ ᱦᱤᱡᱩᱜᱼᱟ ᱥᱮ ᱚᱱᱟ ᱠᱚᱠᱚ ᱧᱮᱞ ᱞᱮᱠᱷᱟᱱ ᱱᱟᱯᱟᱭᱚᱜᱼᱟ, ᱚᱠᱟᱴᱟᱜ? ᱚᱱᱟ ᱫᱚ ᱠᱚᱠᱷᱚᱱᱳ ᱵᱟᱝ, ᱚᱱᱟ ᱫᱚ ᱚᱱᱫᱷᱚ ᱵᱤᱥᱥᱟᱥ ᱢᱤᱫᱴᱮᱱ᱾ ᱰᱟᱠᱛᱟᱨᱟᱜ ᱨᱳᱞ ᱫᱚ ᱥᱚᱵ ᱥᱚᱢᱚᱭ ᱫᱚ ᱛᱟᱦᱮᱸ ᱩᱪᱤᱛ ᱠᱟᱱᱟ᱾ ᱪᱮᱫᱟᱜ ᱦᱩᱭᱩᱜ ᱠᱟᱱᱟ, ᱯᱨᱚᱛᱷᱚᱢ ᱛᱚ ᱡᱮᱠᱳᱱᱳ ᱦᱩᱭ ᱞᱮᱱᱠᱷᱟᱱ ᱜᱮ, ᱡᱮᱦᱮᱛᱩ ᱚᱱᱟ ᱥᱨᱮᱱᱤ ᱨᱮᱢ ᱵᱤᱞᱚᱝᱟ, ᱟᱨ ᱚᱛᱷᱚᱪᱚ ᱟᱢᱟᱜ ᱡᱟᱦᱟᱸ ᱟᱱᱛᱚᱨᱤᱠ, ᱪᱮᱫ ᱠᱚ ᱢᱮᱱᱟ, ᱟᱱᱛᱚᱨᱤᱠ ᱵᱷᱟᱵᱮ ᱠᱤᱝᱵᱟ ᱚᱱᱟ ᱵᱟᱢ ᱞᱟᱹᱭ ᱜᱟᱹᱦᱤᱨ ᱟᱠᱚᱣᱟ, ᱛᱟᱦᱚᱞᱮ ᱪᱤᱠᱟᱹ ᱛᱮᱠᱚ ᱵᱩᱡᱟ? ᱟᱢ ᱛᱚ ᱢᱤᱫᱴᱮᱱ ᱰᱤᱯᱮᱱᱰᱮᱱᱴ ᱦᱩᱭᱩᱜ ᱠᱟᱱᱟᱢ, ᱟᱢ ᱜᱮ ᱦᱩᱭᱩᱜ ᱠᱟᱱᱟ ᱵᱷᱚᱨᱥᱟ, ᱢᱤᱫᱴᱮᱱ ᱩᱪᱪᱚ ᱥᱛᱚᱨ ᱨᱮᱱ ᱢᱤᱫᱴᱮᱱ ᱛᱟᱦᱮᱸ ᱠᱟᱛᱮ ᱡᱩᱫᱤ ᱚᱱᱟ ᱠᱚ ᱪᱤᱱᱛᱟᱹ ᱵᱷᱟᱵᱽᱱᱟ ᱵᱟᱢ ᱮᱢᱟ ᱠᱟᱱᱟ ᱱᱚᱣᱟ, ᱦᱮᱸ, ᱛᱟᱦᱚᱞᱮ ᱫᱚ ᱢᱟᱱᱮ ᱟᱢ ᱫᱚ ᱟᱢᱟᱜ ᱥᱟᱨᱛᱷᱚ ᱞᱟᱹᱜᱤᱫ ᱜᱮᱢ ᱧᱮᱞ ᱮᱫᱟ᱾ ᱟᱹᱰᱤ ᱟᱹᱰᱤ ᱥᱟᱨᱦᱟᱣ ᱢᱟᱱᱚᱛᱟᱱ ᱤᱱᱫᱨᱚᱡᱤᱛ ᱢᱟᱹᱡᱷᱤ ᱴᱩᱰᱩ ᱜᱚᱢᱠᱮ ᱟᱵᱚ ᱥᱟᱶᱛᱮᱭ ᱛᱟᱦᱮᱸ ᱠᱟᱱᱟ᱾ ᱥᱟᱹᱨᱤᱜᱮ ᱱᱚᱝᱠᱟᱱ ᱜᱚᱢᱠᱮ ᱠᱚ ᱧᱟᱢ ᱟᱹᱰᱤᱜᱮ ᱠᱚᱴᱷᱤᱱ ᱜᱮᱭᱟ᱾ ᱟᱨ ᱱᱚᱝᱠᱟᱱ ᱠᱚ ᱜᱚᱢᱠᱮ ᱟᱵᱚ ᱟᱰᱮ ᱯᱟᱥᱮ ᱡᱟᱦᱟᱸ ᱛᱤᱱᱟᱹᱜ ᱜᱮ ᱢᱮᱱᱟᱜ ᱠᱚᱣᱟ ᱫᱩᱨᱜᱟᱹᱯᱩᱨ ᱮᱵᱚᱝ ᱫᱩᱨᱜᱟᱹᱯᱩᱨ ᱥᱟᱨᱟᱣᱩᱱᱰᱤᱝ ᱨᱮᱱ, ᱮᱴᱟᱜ ᱰᱤᱥᱴᱤᱠ ᱠᱷᱚᱱ ᱦᱚᱸᱠᱚ ᱦᱤᱡᱩᱜᱼᱟ ᱱᱚᱣᱟ ᱫᱩᱨᱜᱟᱹᱯᱩᱨ ᱴᱟᱣᱩᱱ ᱨᱮ ᱪᱤᱠᱤᱛᱥᱟ ᱦᱚᱪᱚᱜ᱾ ᱟᱨ ᱜᱚᱲᱚ ᱥᱚᱯᱚᱦᱚᱫ ᱥᱟᱨᱟ ᱫᱤᱱ ᱜᱮ ᱮᱢ ᱠᱟᱱᱟ᱾ ᱱᱮ ᱦᱚᱲ ᱯᱟᱦᱴᱟ ᱠᱷᱚᱱ ᱦᱚᱸ ᱥᱟᱭ ᱥᱟᱭ ᱥᱟᱨᱦᱟᱣ ᱟᱨ ᱡᱚᱦᱟᱨ᱾ ᱡᱚᱦᱟᱨ ᱜᱮ᱾ ᱦᱟᱯᱲᱟᱢ ᱠᱚ ᱞᱟᱹᱭ ᱟᱹᱜᱩ ᱟᱠᱟᱫ ᱠᱟᱛᱷᱟ ᱢᱟᱱᱟᱣ ᱵᱟᱛᱟᱣ, ᱩᱱᱠᱩ ᱠᱚ ᱠᱟᱹᱢᱤ ᱟᱹᱜᱩ ᱟᱠᱟᱫ ᱠᱟᱹᱢᱤ ᱦᱚᱨᱟ ᱠᱚ ᱨᱟᱹᱠᱷᱤ ᱡᱚᱜᱟᱣ ᱫᱚ ᱟᱹᱰᱤ ᱞᱟᱹᱠᱛᱤᱭᱟᱱᱟᱜ ᱠᱟᱱ ᱜᱮᱭᱟ᱾ ᱦᱟᱯᱲᱟᱢ ᱠᱚᱣᱟᱜ ᱛᱟᱨᱮᱱ ᱡᱚᱛᱚᱣᱟᱜ ᱴᱷᱮᱞᱟᱣ ᱥᱟᱦᱟ ᱦᱚᱸ ᱟᱹᱰᱤ ᱟᱞᱜᱟ ᱜᱮᱭᱟ᱾ ᱚᱞ ᱵᱮᱞ ᱛᱟᱞᱟᱛᱮ ᱡᱟᱦᱟᱸ ᱛᱤᱱᱟᱹᱜ ᱵᱚᱱ ᱵᱟᱰᱟᱭ ᱧᱟᱢᱮᱫ ᱠᱟᱱᱟ, ᱚᱱᱟ ᱠᱚᱨᱮ ᱢᱩᱴᱷᱟᱹᱱ ᱵᱚᱸᱜᱟ ᱨᱮᱱᱟᱜ ᱠᱟᱛᱷᱟ ᱵᱟᱝ ᱧᱟᱢᱚᱜᱚᱜ ᱠᱟᱱᱟ᱾ ᱱᱚᱣᱟ ᱦᱚᱸ ᱥᱟᱹᱨᱤ ᱠᱟᱛᱷᱟ ᱠᱟᱱ ᱜᱮᱭᱟ, ᱚᱱᱟ ᱚᱠᱛᱚ ᱱᱮᱛᱟᱨ ᱞᱮᱠᱟ ᱢᱳᱵᱟᱭᱤᱞ ᱥᱮ ᱠᱮᱢᱮᱨᱟ ᱵᱟᱝ ᱛᱟᱦᱮᱸ ᱠᱟᱱ ᱠᱷᱟᱹᱛᱤᱨ ᱥᱟᱹᱵᱩᱫ ᱵᱟᱹᱱᱩᱜ ᱟᱠᱟᱫᱟ᱾ ᱡᱚᱛᱚ ᱠᱤᱪᱷᱩ ᱜᱮ ᱞᱟᱹᱭ ᱟᱹᱜᱩ ᱠᱟᱛᱷᱟ ᱨᱮᱵᱚᱱ ᱯᱟᱹᱛᱭᱟᱹᱜ ᱠᱟᱱᱟ᱾ ᱛᱚᱵᱮ ᱱᱚᱣᱟ ᱠᱟᱛᱷᱟ ᱦᱚᱸ ᱥᱟᱹᱨᱤ ᱩᱛᱟᱹᱨᱟᱜ ᱠᱟᱱ ᱜᱮᱭᱟ, ᱟᱵᱚ ᱟᱹᱫᱤᱵᱟᱹᱥᱤ ᱥᱟᱱᱛᱟᱞ ᱠᱚᱨᱮᱱ ᱢᱩᱴᱷᱟᱹᱱ ᱵᱚᱸᱜᱟ ᱵᱩᱨᱩ ᱫᱚ ᱮᱠᱟᱞ ᱜᱮ ᱵᱟᱝ ᱠᱚ ᱛᱟᱦᱮᱸ ᱠᱟᱱᱟ᱾ ᱩᱲᱤᱥᱥᱟ ᱯᱚᱱᱚᱛ ᱵᱟᱞᱮᱥᱚᱨ ᱦᱚᱱᱚᱛ ᱥᱚᱫᱚᱨ ᱵᱟᱞᱮᱥᱚᱨ ᱵᱚᱱᱚᱛ ᱨᱮᱱᱟᱜ ᱠᱟᱸᱥᱟᱯᱷᱩᱞ ᱵᱟᱨᱟᱢᱟᱱᱤᱭᱟ ᱟᱛᱩ ᱨᱮ ᱯᱟᱨᱚᱢᱮᱱ 30 ᱢᱟᱨᱪ ᱦᱤᱞᱳᱜ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱢᱩᱴᱷᱟᱹᱱ ᱵᱮᱱᱟᱣ ᱠᱟᱛᱮ ᱵᱚᱸᱜᱟ ᱵᱩᱨᱩ ᱠᱮᱫ ᱨᱮᱱᱟᱜ ᱪᱤᱛᱟᱹᱨ ᱧᱮᱞ ᱮᱱᱟ᱾ ᱟᱛᱳ ᱨᱮᱱ ᱱᱟᱭᱠᱮ ᱨᱚᱜᱷᱩᱱᱟᱛᱷ ᱢᱩᱨᱢᱩ ᱞᱟᱹᱭ ᱟᱠᱟᱫᱟᱭ, ᱵᱟᱝᱢᱟ ᱦᱟᱯᱲᱟᱢ ᱵᱤᱫᱟᱹᱞ ᱠᱷᱚᱱ ᱦᱩᱭ ᱦᱤᱡᱩᱜ ᱠᱟᱱᱟ, ᱢᱮᱱᱠᱷᱟᱱ ᱱᱚᱣᱟ ᱦᱚᱸ ᱞᱟᱹᱭ ᱟᱠᱟᱫᱟᱭ, ᱵᱟᱝᱢᱟ 12 ᱥᱮᱨᱢᱟ ᱠᱷᱚᱱ ᱱᱚᱝᱠᱟ ᱜᱮ ᱵᱚᱸᱜᱟ ᱵᱩᱨᱩ ᱟᱹᱜᱩᱭᱮᱫ ᱠᱟᱱᱟ, ᱢᱮᱱᱠᱷᱟᱱ ᱱᱤᱛ ᱦᱟᱹᱵᱤᱡ ᱛᱮ ᱚᱠᱚᱭ ᱦᱚᱸ ᱵᱟᱝ ᱠᱚ ᱵᱤᱨᱩᱫ ᱥᱮ ᱵᱟᱝ ᱠᱚ ᱵᱟᱨᱚᱱ ᱟᱠᱟᱫ ᱞᱮᱭᱟ᱾ ᱛᱚᱵᱮ ᱚᱠᱟ ᱰᱟᱦᱟᱨ ᱥᱮᱫ ᱵᱚᱱ ᱰᱟᱦᱟᱨᱚᱜ ᱠᱟᱱᱟ? ᱟᱨᱦᱚᱸ ᱪᱮᱫ ᱠᱚ ᱞᱟᱹᱭ ᱟᱠᱟᱫᱟ, ᱫᱮᱞᱟ ᱵᱚᱱ ᱟᱸᱡᱚᱢ ᱞᱮᱜᱮ᱾ ᱩᱲᱤᱥᱥᱟ ᱠᱷᱚᱱ ᱥᱟᱹᱜᱩᱱ ᱠᱷᱚᱵᱚᱨᱤᱭᱟᱹ ᱥᱩᱵᱨᱚᱛᱚ ᱠᱩᱢᱟᱨ ᱢᱩᱨᱢᱩ᱾ ᱟᱹᱵᱤᱱᱟᱜ ᱧᱩᱛᱩᱢ? ᱟᱹᱞᱤᱧᱟᱜ ᱦᱩᱭᱩᱜ ᱠᱟᱱᱟ ᱠᱟᱢᱚ ᱢᱟᱹᱡᱷᱤ᱾ ᱱᱚᱣᱟ ᱵᱚᱸᱜᱟ ᱵᱩᱨᱩ ᱪᱮᱫ ᱞᱮᱠᱟ ᱵᱩᱡᱷᱟᱹᱜ ᱠᱟᱱᱟ? ᱦᱮᱸ? ᱱᱚᱣᱟ ᱵᱚᱸᱜᱟ ᱵᱩᱨᱩ ᱪᱮᱫ ᱞᱮᱠᱟ ᱵᱩᱡᱷᱟᱹᱜ ᱠᱟᱱᱟ? ᱱᱚᱣᱟ ᱵᱚᱸᱜᱟ ᱵᱩᱨᱩ ᱫᱚ ᱟᱞᱮ ᱫᱚ ᱵᱩᱜᱤ ᱜᱮᱞᱮ ᱵᱩᱡᱷᱟᱹᱣ ᱠᱟᱜᱼᱟ᱾ ᱟᱫᱚ ᱱᱚᱝᱠᱟ ᱜᱮ ᱟᱨ ᱛᱤᱱᱟᱹᱜ ᱥᱮᱨᱢᱟ ᱱᱚᱝᱠᱟ ᱯᱮ ᱵᱚᱸᱜᱟ ᱤᱫᱤᱭᱟ? ᱟᱫᱚ ᱟᱹᱰᱤ ᱥᱮᱨᱢᱟ ᱜᱮᱞᱮ ᱵᱚᱸᱜᱟ ᱟᱹᱜᱩ ᱠᱟᱜᱼᱟ᱾ ᱛᱚ ᱚᱱᱟ ᱯᱟᱹᱛᱭᱟᱹᱣ ᱪᱮᱫ ᱩᱯᱠᱟᱨ ᱵᱤᱱ ᱧᱟᱢ ᱟᱠᱟᱫᱟ ᱞᱟᱹᱭ ᱵᱤᱱ? ᱟᱹᱞᱤᱧ ᱫᱚ ᱩᱯᱠᱟᱨ ᱫᱚ ᱱᱚᱜᱼᱚ ᱱᱚᱝᱠᱟ, ᱢᱟᱱᱮ ᱢᱟᱱᱥᱤᱠ ᱤᱭᱟᱹ ᱠᱟᱛᱮ ᱩᱯᱠᱟᱨ ᱞᱤᱧ ᱧᱟᱢ ᱟᱠᱟᱫᱼᱟ, ᱢᱟᱱᱮ ᱜᱤᱫᱽᱨᱟᱹ ᱯᱤᱫᱽᱨᱟᱹ ᱤᱭᱟᱹ ᱠᱚᱞᱤᱧ ᱢᱟᱱᱥᱤᱠ ᱞᱮᱠᱷᱟᱱ ᱫᱚ ᱥᱩᱵᱤᱫᱷᱟ ᱤᱭᱟᱹ ᱞᱮ ᱧᱟᱢ ᱟᱠᱟᱫᱼᱟ᱾ ᱟᱹᱰᱤ ᱟᱭᱢᱟ ᱥᱟᱨᱦᱟᱣ᱾ ᱟᱪᱪᱷᱟ ᱜᱚᱢᱠᱮ, ᱟᱹᱵᱤᱱᱟᱜ ᱩᱯᱨᱩᱢ? ᱟᱹᱞᱤᱧᱟᱜ ᱩᱯᱨᱩᱢ ᱫᱚ ᱦᱩᱭᱩᱜ ᱠᱟᱱᱟ, ᱟᱹᱞᱤᱧ ᱦᱩᱭᱩᱜ ᱠᱟᱱᱟ ᱨᱚᱢᱮᱥ ᱪᱚᱱᱫᱨᱚ ᱢᱟᱨᱰᱤ ᱟᱨ ᱱᱚᱣᱟ ᱠᱞᱟᱵᱽ ᱨᱤᱱᱤᱡ ᱨᱮ ᱯᱨᱮᱥᱤᱰᱮᱱᱴ ᱠᱟᱱᱟᱞᱤᱧ᱾ ᱟᱨ ᱱᱚᱣᱟ ᱵᱚᱸᱜᱟ ᱵᱩᱨᱩ ᱠᱚᱫᱚ ᱟᱹᱰᱤ ᱟᱞᱮ ᱦᱟᱯᱲᱟᱢ ᱠᱚ ᱢᱟᱲᱟᱝ ᱠᱷᱚᱱᱟᱜ ᱠᱚ ᱵᱚᱸᱜᱟ ᱵᱩᱨᱩ ᱠᱚ ᱫᱚᱦᱚ ᱟᱹᱜᱩ ᱟᱠᱟᱫᱼᱟ᱾ ᱟᱨ ᱱᱩᱭ ᱵᱚᱸᱜᱟ ᱫᱚ ᱟᱞᱮ ᱟᱹᱛᱩ ᱨᱮ ᱟᱹᱰᱤ ᱜᱟᱱ ᱞᱮ ᱯᱟᱹᱛᱭᱟᱹᱣ ᱟᱭᱟ ᱟᱨ ᱱᱩᱭ ᱵᱚᱸᱜᱟ ᱵᱩᱨᱩ ᱫᱚ ᱟᱹᱰᱤ ᱥᱚᱛ ᱛᱟᱞᱮᱭᱟ᱾ ᱟᱨ ᱡᱟᱦᱟᱱᱟᱜ ᱚᱥᱩᱵᱤᱫᱷᱟ ᱥᱩᱵᱤᱫᱷᱟ ᱫᱩᱠ ᱵᱮᱲᱟ ᱨᱮ ᱟᱞᱮ ᱡᱟᱦᱟᱱᱟᱜ ᱠᱚᱞᱮ ᱨᱚᱲ ᱫᱟᱨᱟᱢᱟᱭ ᱢᱮᱠᱷᱟᱱ ᱟᱹᱰᱤ ᱜᱟᱱ ᱠᱟᱛᱷᱟ ᱠᱚ ᱟᱸᱡᱚᱢ ᱟᱠᱟᱫ ᱛᱟᱞᱮᱭᱟ᱾ ᱚᱱᱟ ᱠᱷᱟᱹᱛᱤᱨ ᱱᱚᱣᱟ ᱵᱚᱸᱜᱟ ᱵᱩᱨᱩ ᱫᱚ ᱱᱤᱛ ᱦᱟᱹᱵᱤᱡ ᱟᱞᱮ ᱦᱟᱯᱲᱟᱢ ᱠᱚᱦᱚᱸ ᱵᱟᱠᱚ ᱵᱟᱹᱜᱤ ᱠᱟᱜᱼᱟ, ᱟᱞᱮ ᱦᱚᱸ ᱵᱟᱞᱮ ᱵᱟᱹᱜᱤ ᱫᱟᱲᱮᱭᱟᱜ ᱠᱟᱱᱟ᱾ ᱟᱨ ᱵᱚᱸᱜᱟ ᱵᱩᱨᱩ ᱱᱚᱝᱠᱟ ᱜᱮ ᱡᱟᱹᱨᱤ ᱛᱟᱦᱮᱱᱟ᱾ ᱟᱫᱚ ᱱᱟᱜ ᱜᱚᱢᱠᱮ, ᱱᱚᱣᱟ ᱵᱚᱸᱜᱟ ᱵᱩᱨᱩ ᱢᱩᱴᱷᱟᱹᱱ ᱚᱠᱟ ᱠᱷᱚᱱᱟᱜ ᱯᱮ ᱧᱟᱢ ᱠᱮᱫᱟ? ᱚᱠᱚᱭ ᱞᱟᱹᱭᱟᱫ ᱯᱮᱭᱟ ᱱᱚᱝᱠᱟᱱᱟᱜ ᱵᱚᱸᱜᱟ ᱵᱩᱨᱩᱣᱟᱜ ᱢᱩᱴᱷᱟᱹᱱ? ᱟᱪᱪᱷᱟ, ᱱᱚᱣᱟ ᱵᱚᱸᱜᱟ ᱵᱩᱨᱩᱣᱟᱜ ᱢᱩᱴᱷᱟᱹᱱ ᱫᱚ ᱡᱟᱦᱳ ᱟᱞᱮ ᱩᱱᱠᱩ ᱦᱟᱯᱲᱟᱢ ᱠᱚᱜᱮ ᱱᱚᱝᱠᱟ ᱠᱚ ᱞᱟᱹᱭᱟᱫ ᱞᱮ ᱛᱟᱦᱮᱸᱫ, ᱟᱞᱮ ᱚᱱᱟ ᱫᱚ ᱟᱞᱮ ᱦᱚᱸ ᱵᱟᱞᱮ ᱟᱯᱮᱭᱟᱜ ᱡᱟᱦᱮᱨ ᱜᱟᱲ ᱠᱚ ᱢᱮᱱᱟᱜᱼᱟ ᱥᱮ ᱵᱟᱝ? ᱦᱚᱸ, ᱡᱟᱦᱮᱨ ᱜᱟᱲ ᱢᱮᱱᱟᱜ ᱟᱠᱟᱫᱟ᱾ ᱚᱸᱰᱮ ᱱᱚᱝᱠᱟᱱ ᱢᱩᱨᱛᱤ ᱜᱮ ᱵᱚᱸᱜᱟᱜ ᱠᱟᱱᱟ ᱥᱮ? ᱵᱟᱝᱟ, ᱚᱸᱰᱮ ᱫᱚ ᱚᱱᱠᱟ ᱫᱚ ᱵᱟᱞᱮ ᱵᱚᱸᱜᱟᱜ ᱠᱟᱱᱟ᱾ ᱚᱸᱰᱮ ᱫᱚ ᱱᱟᱜ ᱠᱷᱟᱹᱞᱤ ᱱᱚᱝᱠᱟ ᱦᱚᱸ, ᱥᱤᱢᱯᱚᱞ᱾ ᱥᱤᱢᱯᱚᱞ᱾ ᱚᱠᱟ ᱞᱮᱠᱟ ᱵᱚᱱ ᱵᱚᱸᱜᱟᱜ ᱠᱟᱱᱟ, ᱚᱱᱠᱟ ᱜᱮ ᱛᱚ ᱵᱚᱸᱜᱟ ᱢᱟᱨᱟᱝ ᱵᱩᱨᱩ, ᱡᱟᱦᱮᱨ ᱟᱭᱳ ᱴᱷᱮᱱ ᱟᱨ ᱢᱚᱬᱮ ᱠᱚ ᱛᱤᱱᱟᱹᱜ ᱯᱟᱹᱛᱭᱟᱹᱣ ᱟᱹᱵᱤᱱᱟᱜ ᱢᱮᱱᱟᱜᱼᱟ? ᱟᱹᱰᱤ ᱜᱟᱱ ᱯᱟᱹᱛᱭᱟᱹᱣ ᱢᱮᱱᱟᱜ ᱟᱠᱟᱫ ᱛᱟᱞᱮᱭᱟ᱾ ᱟᱨ ᱫᱤᱥᱚᱢ ᱦᱚᱲ ᱵᱟᱠᱷᱨᱟ ᱪᱮᱫ ᱵᱤᱱ ᱞᱟᱹᱭ ᱥᱟᱱᱟᱭᱮᱫ ᱵᱤᱱᱟ, ᱱᱚᱝᱠᱟ ᱵᱚᱸᱜᱟ ᱵᱩᱨᱩ ᱵᱟᱠᱚ ᱛᱮᱭᱟᱨᱮᱫ ᱠᱚᱣᱟ, ᱚᱱᱟ ᱤᱫᱤ ᱠᱟᱛᱮ ᱪᱮᱫ ᱞᱟᱹᱭ ᱥᱟᱱᱟᱭᱮᱫ ᱵᱤᱱᱟ? ᱛᱚ ᱟᱵᱚ ᱥᱟᱱᱛᱟᱲ ᱥᱚᱢᱟᱡᱽ ᱨᱮᱢᱟ ᱱᱚᱝᱠᱟ ᱢᱟ ᱞᱟᱹᱭᱟᱠᱚ, ᱟᱵᱚ ᱥᱟᱱᱛᱟᱲ ᱥᱚᱢᱟᱡᱽ ᱫᱚ ᱱᱚᱝᱠᱟ ᱢᱩᱴᱷᱟᱹᱱ ᱠᱟᱛᱮ ᱫᱚ ᱵᱟᱠᱚ ᱵᱚᱸᱜᱟ ᱠᱚᱣᱟ ᱢᱮᱱᱛᱮ ᱱᱚᱝᱠᱟ ᱟᱹᱰᱤᱜᱟᱱ ᱟᱞᱮ ᱦᱚᱸᱠᱚ ᱵᱤᱨᱳᱫᱷ ᱟᱠᱟᱫ ᱞᱮᱭᱟ᱾ ᱛᱚ ᱟᱞᱮ ᱞᱮ ᱵᱷᱟᱹᱵᱤᱭᱮᱫᱼᱟ ᱡᱮ ᱟᱞᱮ ᱡᱩᱫᱤ ᱵᱚᱸᱜᱟ ᱞᱮ ᱠᱷᱟᱨᱟᱯᱮᱭᱟ, ᱛᱚ ᱵᱚᱸᱜᱟ ᱟᱞᱮ ᱛᱚ ᱡᱟᱦᱟᱱᱟᱜ ᱢᱤᱫᱴᱤᱡ ᱚᱥᱩᱵᱤᱫᱷᱟ ᱫᱟᱲᱮ ᱠᱮᱭᱟ, ᱠᱤᱱᱛᱩ ᱚᱱᱠᱟ ᱜᱮ ᱟᱞᱮ ᱵᱟᱞᱮ ᱧᱟᱢ ᱟᱠᱟᱫ, ᱵᱚᱨᱚᱝ ᱟᱨᱚ ᱥᱩᱵᱤᱫᱷᱟ ᱞᱮ ᱧᱟᱢ ᱟᱠᱟᱫ᱾ ᱚᱱᱟ ᱠᱷᱟᱹᱛᱤᱨ ᱟᱞᱮ ᱫᱚ ᱢᱩᱴᱷᱟᱹᱱ ᱜᱮᱞᱮ ᱵᱮᱱᱟᱣᱮᱫᱼᱟ᱾ ᱦᱚᱲ ᱫᱚ ᱚᱱᱟᱨᱮ ᱵᱮᱥ ᱠᱚ ᱵᱷᱟᱹᱵᱤ ᱫᱟᱲᱮᱭᱟᱜᱼᱟ ᱟᱨ ᱵᱟᱹᱲᱤᱡ ᱠᱚ ᱵᱷᱟᱹᱵᱤ ᱫᱟᱲᱮᱭᱟᱜᱼᱟ᱾ ᱫᱤᱥᱚᱢ ᱦᱚᱲ ᱵᱟᱠᱷᱨᱟ ᱪᱮᱫ ᱢᱮᱥᱮᱡᱽ ᱮᱢ ᱥᱟᱱᱟᱭᱮᱫ ᱵᱤᱱᱟ? ᱫᱤᱥᱚᱢ ᱦᱚᱲ ᱵᱟᱠᱷᱨᱟ ᱫᱚ ᱟᱹᱞᱤᱧ ᱡᱩᱫᱤ ᱱᱚᱝᱠᱟ ᱢᱟᱨᱟᱝ ᱵᱩᱨᱩ ᱪᱮᱛᱟᱱ ᱨᱮ ᱚᱠᱚᱭ ᱯᱟᱹᱛᱭᱟᱹᱣ ᱠᱚ ᱢᱮᱱᱟᱜ ᱟᱠᱟᱫ ᱛᱟᱯᱮᱭᱟ, ᱱᱚᱝᱠᱟ ᱢᱩᱴᱷᱟᱹᱱ ᱠᱚ ᱟᱞᱮ ᱚᱠᱟ ᱞᱮᱠᱟ ᱢᱩᱴᱷᱟᱹᱱ ᱞᱮ ᱵᱮᱱᱟᱣ ᱟᱠᱟᱫ ᱛᱮ, ᱚᱱᱠᱟ ᱡᱩᱫᱤ ᱯᱮ ᱵᱚᱸᱜᱟ ᱫᱟᱲᱮᱭᱟᱜ ᱠᱷᱟᱱ ᱫᱚ ᱵᱚᱸᱜᱟᱭ ᱛᱟᱵᱚᱱ ᱯᱮ, ᱟᱹᱰᱤ ᱱᱟᱯᱟᱭᱚᱜᱼᱟ᱾ ᱟᱨ ᱱᱚᱝᱠᱟ ᱜᱮ ᱫᱤᱥᱚᱢ ᱦᱚᱲ ᱴᱷᱮᱱ ᱟᱹᱞᱤᱧᱟᱜ ᱟᱥᱤᱥ ᱡᱮ ᱱᱚᱝᱠᱟ ᱟᱞᱮ ᱵᱚᱸᱜᱟ ᱵᱩᱨᱩ ᱞᱮ ᱵᱮᱱᱟᱣ ᱫᱟᱲᱮ ᱠᱟᱣᱫᱮᱭᱟ, ᱵᱮᱱᱟᱣ ᱫᱟᱲᱮ ᱠᱟᱛᱮ ᱞᱮ ᱵᱚᱸᱜᱟᱭᱮᱫᱼᱟ, ᱟᱯᱮ ᱦᱚᱸᱯᱮ ᱫᱟᱲᱮᱭᱟᱜ ᱠᱷᱟᱱ ᱵᱚᱸᱜᱟᱭ ᱛᱟᱵᱚᱱ ᱯᱮ᱾ ᱟᱹᱰᱤ ᱟᱭᱢᱟ ᱥᱟᱨᱦᱟᱣ ᱜᱚᱢᱠᱮ᱾ ᱦᱮᱸ, ᱡᱚᱦᱟᱨ ᱜᱮ᱾ ᱟᱪᱪᱷᱟ ᱵᱤᱴᱤ, ᱟᱢᱟᱜ ᱩᱯᱨᱩᱢ ᱠᱟᱹᱴᱤᱡ ᱞᱟᱹᱭ ᱧᱚᱜ ᱢᱮ᱾ ᱟᱹᱞᱤᱧᱟᱜ ᱩᱯᱨᱩᱢ ᱦᱩᱭᱩᱜ ᱠᱟᱱᱟ ᱥᱚᱞᱢᱟ ᱢᱟᱨᱟᱱᱰᱤ᱾ ᱟᱪᱪᱷᱟ ᱵᱤᱴᱤ, ᱛᱮᱦᱮᱧ ᱱᱚᱰᱮ ᱱᱩᱠᱩ ᱫᱚ ᱪᱤᱞᱤ ᱵᱚᱸᱜᱟ ᱠᱚᱯᱮ ᱵᱚᱸᱜᱟ ᱟᱠᱚ ᱠᱟᱱᱟ? ᱢᱟᱨᱟᱝ ᱵᱩᱨᱩ, ᱡᱟᱦᱮᱨ ᱟᱭᱳ ᱠᱚᱞᱮ ᱵᱚᱸᱜᱟ ᱟᱠᱚ ᱠᱟᱱᱟ᱾ ᱟᱫᱚ ᱱᱚᱰᱮ ᱫᱚ ᱛᱤᱱᱟᱹᱜ ᱥᱮᱨᱢᱟ ᱠᱷᱚᱱ ᱯᱮ ᱵᱚᱸᱜᱟ ᱟᱹᱜᱩᱭᱮᱫ ᱛᱟᱵᱚᱱᱟ? 10-12 ᱵᱚᱨᱥᱚ ᱜᱟᱱ ᱦᱩᱭᱩᱜ ᱠᱟᱱᱟ, ᱵᱚᱸᱜᱟ ᱟᱹᱜᱩᱭᱮᱫᱼᱟ ᱞᱮ᱾ ᱛᱤᱥ ᱠᱷᱚᱱᱟᱜ ᱵᱤᱱ ᱵᱟᱨ ᱠᱟᱜᱼᱟ ᱱᱚᱰᱮ? ᱛᱮᱦᱮᱧ ᱢᱮᱥᱟ ᱵᱟᱨᱥᱤᱧ ᱦᱩᱭᱩᱜ ᱠᱟᱱᱟ, ᱵᱟᱨᱚ ᱠᱟᱜᱼᱟ ᱞᱤᱧ ᱦᱚᱞᱟ ᱠᱷᱚᱱᱟᱜ᱾ ᱡᱚᱢ ᱧᱩ ᱫᱚ ᱪᱮᱫ ᱦᱚᱸ ᱵᱟᱝ? ᱡᱚᱢ ᱧᱩ ᱫᱚ ᱤᱱᱠᱟᱹ ᱥᱟᱵᱩ ᱫᱟᱜ ᱠᱚᱞᱤᱧ ᱧᱩ ᱵᱟᱲᱟᱭᱮᱫᱼᱟ᱾ ᱟᱨ ᱵᱚᱸᱜᱟ ᱵᱩᱨᱩ ᱱᱚᱰᱮ ᱡᱚᱦᱟᱨ ᱠᱟᱛᱮ ᱪᱮᱫ ᱠᱚ ᱚᱱᱠᱟ ᱵᱤᱱ ᱧᱟᱢᱮᱜᱼᱟ ᱯᱨᱚᱛᱤᱠᱟᱨ, ᱩᱯᱚᱠᱟᱨ ᱠᱚ? ᱪᱮᱫ ᱜᱮ ᱠᱷᱚᱡᱚᱜᱼᱟ, ᱟᱞᱮ ᱢᱟᱞᱮ ᱵᱷᱟᱹᱵᱤ ᱡᱷᱚᱛᱚᱱᱟᱜ ᱜᱮ ᱱᱚᱰᱮ ᱧᱟᱢᱚᱜᱼᱟ᱾ ᱪᱮᱫ ᱜᱮ ᱢᱚᱱᱮᱨ ᱵᱷᱚᱠᱛᱚ, ᱡᱟ ᱠᱚ ᱞᱟᱹᱭᱟ, ᱢᱚᱱᱮᱨ ᱵᱷᱚᱠᱛᱚ ᱛᱟᱦᱮᱸ ᱞᱮᱱᱠᱷᱟᱱ ᱡᱷᱚᱛᱚᱱᱟᱜ ᱜᱮ ᱧᱟᱢᱚᱜᱼᱟ᱾ ᱪᱮᱫ ᱠᱚᱵᱤᱱ ᱧᱟᱢ ᱟᱠᱟᱫ ᱞᱟᱹᱭ ᱵᱤᱱ? ᱧᱟᱢ ᱫᱚ ᱢᱤᱫᱴᱤᱡ ᱞᱤᱧ ᱢᱟᱱᱥᱤᱠ ᱞᱮᱫ ᱛᱟᱦᱮᱱᱟ ᱛᱚ, ᱮᱠᱡᱟᱢ ᱠᱷᱟᱹᱛᱤᱨ, ᱢᱟᱱᱮ ᱯᱚᱨᱤᱠᱠᱷᱟ ᱫᱚᱞᱤᱧ ᱢᱟᱱᱥᱤᱠ ᱞᱮᱫ ᱛᱟᱦᱮᱱᱟ, ᱡᱮ ᱚᱱᱟ ᱥᱚᱯᱷᱚᱞ ᱟᱠᱟᱱ ᱛᱟᱹᱞᱤᱧᱟ᱾ ᱜᱚᱢᱠᱮ, ᱟᱹᱵᱤᱱᱟᱜ ᱩᱯᱨᱩᱢ ᱠᱟᱹᱴᱤᱡ ᱵᱤᱱ ᱮᱢ ᱧᱚᱜᱟ᱾ ᱟᱹᱞᱤᱧᱟᱜ ᱩᱯᱨᱩᱢ ᱦᱩᱭᱩᱜ ᱠᱟᱱᱟ ᱨᱚᱜᱷᱩᱱᱟᱛᱷ ᱢᱩᱨᱢᱩ᱾ ᱟᱪᱪᱷᱟ ᱜᱚᱢᱠᱮ, ᱱᱩᱠᱩ ᱱᱚᱰᱮ ᱛᱮᱦᱮᱧ ᱵᱚᱸᱜᱟ ᱠᱚ ᱧᱮᱞᱚᱜ ᱠᱟᱱ ᱫᱚ, ᱱᱩᱠᱩ ᱠᱚᱫᱚ ᱪᱤᱞᱤ ᱵᱚᱸᱜᱟ ᱠᱚᱯᱮ ᱵᱚᱸᱜᱟ ᱟᱠᱚ ᱠᱟᱱ ᱛᱟᱵᱚᱱᱟ? ᱱᱩᱠᱩ ᱫᱚ ᱦᱩᱭᱩᱜ ᱠᱟᱱᱟ ᱠᱚ, ᱫᱚᱨᱭᱟ ᱫᱷᱟᱨᱮ ᱨᱮ ᱡᱮᱛᱮ ᱚᱯᱮᱞ ᱞᱮᱱ ᱛᱟᱦᱮᱸ ᱠᱟᱱᱟ ᱠᱤᱱ, ᱩᱱᱠᱤᱱ ᱢᱟᱨᱟᱝ ᱵᱩᱨᱩ ᱜᱩᱨᱩ ᱪᱟᱞᱟᱣ ᱪᱟᱞᱟᱣ ᱛᱮ ᱱᱚᱰᱮ ᱠᱤᱱ ᱛᱟᱺᱜᱤ ᱫᱚᱦᱚᱭᱮᱱᱟ, ᱢᱟᱱᱮ ᱟᱸᱜᱟ ᱧᱟᱢ ᱠᱮᱫ ᱠᱤᱱᱟ ᱱᱚᱰᱮ᱾ ᱛᱮᱬᱩ ᱚᱸᱰᱮ ᱠᱷᱚᱱ ᱜᱮ ᱱᱩᱠᱤᱱ ᱫᱚ ᱢᱤᱫᱴᱮᱱ ᱠᱤᱱ ᱥᱟᱠᱷᱟ ᱞᱮᱠᱟ ᱠᱤᱱ ᱦᱮᱡ ᱮᱱᱟ ᱡᱮ ᱟᱹᱞᱤᱧ ᱡᱮ ᱱᱚᱣᱟ ᱪᱟᱸᱫᱳ ᱨᱮ ᱠᱟᱛᱷᱟ ᱮᱢᱟᱞᱤᱧ ᱯᱮ᱾ ᱟᱫᱚ ᱜᱚᱢᱠᱮ, ᱱᱩᱠᱩ ᱫᱚ ᱛᱤᱱᱟᱹᱜ ᱥᱮᱨᱢᱟ ᱜᱟᱱ ᱦᱩᱭᱩᱜ ᱠᱟᱱᱟ ᱯᱮ ᱵᱚᱸᱜᱟ ᱟᱹᱜᱩ ᱟᱠᱚ? 12-14 ᱵᱚᱨᱥᱚ ᱦᱩᱭᱩᱜᱼᱟ ᱱᱚᱰᱮ᱾ ᱟᱹᱞᱤᱧ ᱜᱮᱞᱤᱧ ᱵᱚᱸᱜᱟ ᱟᱠᱟᱫᱼᱟ, ᱟᱹᱞᱤᱧ ᱱᱚᱰᱮ ᱚᱲᱟᱜ ᱦᱚᱸ ᱵᱟᱝ ᱠᱟᱱ ᱛᱤᱧᱟᱹ, ᱥᱟᱺᱜᱤᱧ ᱨᱮ ᱛᱟᱹᱞᱤᱧ᱾ ᱧᱩᱛᱩᱢ ᱜᱚᱢᱠᱮ ᱞᱟᱹᱭ ᱵᱤᱱ᱾ ᱢᱟᱨᱟᱝ ᱵᱩᱨᱩ ᱡᱟᱦᱮᱨ ᱮᱨᱟ᱾ ᱦᱮᱸ, 14 ᱵᱚᱨᱥᱚ ᱜᱟᱱ ᱞᱤᱧ ᱵᱚᱸᱜᱟᱭᱮᱫᱼᱟ᱾ ᱟᱪᱪᱷᱟ ᱜᱚᱢᱠᱮ, ᱟᱨ ᱟᱵᱚᱣᱟᱜ ᱡᱟᱦᱮᱨ ᱜᱟᱲ ᱠᱚᱫᱚ ᱢᱮᱱᱟᱜ ᱛᱟᱵᱚᱱᱟ ᱥᱮ ᱵᱟᱝ? ᱦᱚᱸ, ᱢᱮᱱᱟᱜᱼᱟ, ᱠᱤᱱᱛᱩ ᱚᱱᱟ ᱜᱟᱲ ᱨᱮᱫᱚ ᱚᱱᱠᱟ ᱫᱚ, ᱱᱚᱝᱠᱟ ᱫᱚ ᱵᱟᱝᱟ, ᱟᱨ ᱢᱤᱫ ᱨᱚᱠᱚᱢ ᱛᱮ, ᱚᱱᱟ ᱫᱚ ᱦᱚᱭᱛᱳ ᱢᱟᱭᱟᱢ ᱠᱚ ᱮᱢᱟᱱ ᱠᱚ ᱤᱫᱤ ᱠᱟᱛᱮ᱾ ᱟᱪᱪᱷᱟ, ᱱᱚᱰᱮ ᱯᱮ ᱵᱚᱸᱜᱟᱭᱮᱫ ᱛᱟᱵᱚᱱ ᱫᱚ, ᱱᱚᱰᱮ ᱫᱚ ᱢᱟᱹᱡᱷᱤ ᱢᱟᱯᱟᱧᱡᱤ ᱠᱚᱫᱚ ᱠᱚ ᱥᱩᱨᱩᱜ ᱠᱟᱱ ᱛᱟᱵᱚᱱᱟ ᱥᱮ ᱵᱟᱝ? ᱦᱮᱸ, ᱦᱮᱸ, ᱟᱹᱰᱤ ᱜᱟᱱ ᱜᱮ, ᱟᱹᱰᱤ ᱜᱟᱱ ᱜᱮ ᱢᱮᱱᱟᱜ ᱠᱚᱣᱟ᱾ ᱢᱟᱹᱡᱷᱤ ᱦᱟᱯᱲᱟᱢ ᱫᱚ ᱟᱹᱰᱤ ᱡᱟᱭᱜᱟ ᱨᱮᱱ ᱜᱮ ᱦᱤᱡᱩᱜ ᱠᱟᱱᱟ ᱠᱚ, ᱱᱚᱰᱮ ᱥᱚᱦᱚᱡᱳᱜᱽ ᱦᱚᱸᱠᱚ ᱮᱢᱮᱫ ᱜᱮᱭᱟ᱾ ᱦᱳᱭ, ᱟᱫᱚ ᱵᱚᱨᱥᱚ ᱠᱚ ᱵᱚᱨᱥᱚ ᱯᱨᱟᱭ ᱟᱵᱚ ᱪᱮᱛᱟᱱ ᱫᱤᱥᱚᱢ ᱠᱚᱨᱮᱱ ᱦᱚᱸ ᱮᱢᱟᱱ ᱠᱚᱨᱮᱱ ᱦᱚᱸ ᱦᱮᱡ ᱠᱟᱛᱮ ᱠᱚ ᱥᱮᱴᱮᱨᱚᱜ ᱠᱟᱱ ᱜᱮᱭᱟ ᱱᱚᱰᱮ᱾ ᱥᱮ ᱡᱟᱭᱦᱳᱠ ᱵᱚᱸᱜᱟ ᱠᱚᱦᱚᱸ ᱠᱚ ᱟᱠᱚ ᱦᱚᱸᱠᱚ ᱮᱢ ᱦᱚᱴᱚ ᱠᱟᱜ ᱠᱟᱱ ᱜᱮᱭᱟ ᱟᱠᱚᱣᱟᱜ ᱠᱩᱥᱤ᱾ ᱜᱚᱢᱠᱮ, ᱛᱤᱱᱟᱹᱜ ᱴᱚᱞᱟ ᱠᱷᱚᱱᱟᱜ ᱢᱟᱹᱡᱷᱤ ᱢᱟᱯᱟᱧᱡᱤ ᱠᱚ ᱦᱤᱡᱩᱜ ᱠᱟᱱᱟ? ᱚᱱᱠᱟ ᱫᱚ ᱦᱟᱸᱜ ᱵᱟᱹᱞᱤᱧ, ᱚᱥᱤᱵ ᱥᱟᱹᱵ ᱜᱮᱠᱚ ᱦᱤᱡᱩᱜ ᱠᱟᱱᱟ᱾ ᱚᱱᱠᱟ ᱫᱚ ᱦᱟᱸᱜ ᱛᱚᱵᱮ 10-20 ᱜᱟᱱ ᱢᱟᱹᱡᱷᱤ ᱦᱟᱲᱟᱢ ᱫᱚᱠᱚ ᱦᱤᱡᱩᱜ ᱠᱟᱱ ᱜᱮᱭᱟ᱾ ᱦᱮᱸ᱾ ᱱᱤᱭᱟᱹ ᱵᱟᱞᱤᱭᱟᱯᱟᱲᱟ ᱵᱞᱚᱠ ᱫᱚ ᱜᱚᱴᱟ ᱢᱚᱭᱩᱨᱵᱷᱚᱸᱡᱽ ᱠᱤᱪᱷᱤ, ᱟᱵᱚ ᱟᱨ ᱦᱟᱱᱛᱮ ᱵᱮᱝᱜᱚᱞ ᱥᱮᱱ ᱠᱤᱪᱷᱤ, ᱩᱱᱠᱩ ᱠᱚᱦᱚᱸ ᱠᱚ ᱛᱤᱭᱳᱜ ᱟᱠᱟᱫᱼᱟ᱾ ᱚᱠᱟ ᱠᱚᱨᱮᱱ ᱜᱚᱢᱠᱮ ᱱᱚᱰᱮ ᱵᱚᱸᱜᱟ ᱵᱩᱨᱩ ᱠᱚ ᱮᱢᱮᱜᱼᱟ ᱱᱚᱰᱮ? ᱱᱚᱣᱟ ᱠᱚᱨᱮᱱ ᱫᱚ ᱜᱚᱴᱟ ᱨᱮᱱ ᱜᱮᱠᱚ ᱮᱢᱮᱜᱼᱟ᱾ ᱚᱠᱟᱨᱤᱧ ᱞᱟᱹᱭ ᱟᱹᱵᱤᱱᱟ ᱢᱤᱫ ᱴᱷᱮᱱ ᱫᱚ? ᱫᱤᱥᱚᱢ ᱵᱟᱦᱨᱮ ᱠᱷᱚᱱᱟᱜ ᱚᱠᱟ ᱠᱷᱚᱱᱟᱜ ᱠᱚ ᱦᱤᱡᱩᱜ ᱠᱟᱱᱟ? ᱫᱤᱥᱚᱢ ᱵᱟᱦᱨᱮ ᱫᱚ ᱠᱚᱞᱤᱠᱚᱛᱟ᱾ ᱠᱚᱞᱤᱠᱚᱛᱟ ᱠᱷᱚᱱᱟᱜ᱾ ᱦᱚᱸ᱾ ᱟᱫᱚ ᱜᱚᱢᱠᱮ, ᱱᱩᱠᱩ ᱵᱚᱸᱜᱟ ᱵᱩᱨᱩ ᱡᱟᱦᱟᱸ ᱱᱚᱝᱠᱟ ᱵᱚᱸᱜᱟ ᱵᱩᱨᱩ, ᱛᱚ ᱱᱚᱣᱟ ᱢᱩᱴᱷᱟᱹᱱ ᱫᱚ ᱜᱚᱢᱠᱮ ᱚᱠᱟᱨᱮ ᱪᱮᱫ ᱞᱮᱠᱟ ᱠᱷᱚᱱᱟᱜ ᱯᱮ ᱧᱟᱢ ᱠᱮᱜᱼᱟ? ᱢᱩᱴᱷᱟᱹᱱ ᱫᱚ ᱪᱮᱫᱟᱜ, ᱢᱟᱱᱮ ᱟᱡᱟᱜ ᱚᱲᱚᱝ ᱤᱭᱟᱹᱛᱮ ᱤᱧᱟᱹᱜ ᱨᱩᱯᱚ ᱧᱮᱞ ᱠᱟᱛᱮ ᱵᱚᱸᱜᱟᱭ ᱯᱮ᱾ ᱩᱱᱠᱤᱱ ᱠᱤᱱ ᱞᱟᱹᱭ ᱠᱮᱜᱼᱟ ᱡᱮ ᱨᱩᱯᱚ ᱧᱮᱞ ᱠᱟᱛᱮ ᱵᱚᱸᱜᱟᱭ ᱯᱮ ᱱᱚᱣᱟ ᱪᱟᱸᱫᱚ ᱨᱮ, ᱡᱮ ᱯᱷᱟᱹᱜᱩᱱ ᱵᱚᱸᱜᱟ ᱥᱮ ᱪᱟᱹᱛ ᱵᱚᱸᱜᱟ ᱵᱚᱞᱚᱱᱟ᱾ ᱦᱚᱸ, ᱢᱟᱱᱮ ᱱᱚᱣᱟ ᱚᱠᱟ ᱨᱩᱯᱮ ᱫᱚᱨᱥᱟᱣᱮᱫᱼᱟ ᱱᱤᱛᱚᱜ, ᱱᱚᱣᱟ ᱞᱮ ᱨᱩᱯᱚ ᱟᱠᱟᱫ ᱫᱚ, ᱚᱱᱟ ᱨᱩᱯ ᱛᱮᱞᱮ ᱵᱚᱸᱜᱟᱭᱟ᱾ ᱱᱚᱣᱟ ᱨᱩᱯ ᱨᱮᱱᱟᱜ ᱪᱮᱫ ᱞᱮᱠᱟ ᱛᱮᱯᱮ, ᱚᱲᱚᱝ ᱪᱮᱫ ᱞᱮᱠᱟ ᱛᱮᱯᱮ ᱟᱹᱜᱩ ᱠᱮᱜᱼᱟ? ᱚᱲᱚᱝ ᱫᱚ ᱢᱤᱫᱴᱟᱝ ᱠᱟᱛᱷᱟ ᱦᱩᱭᱩᱜ ᱠᱟᱱᱟ, ᱵᱷᱚᱠᱛᱤᱨ ᱵᱷᱚᱜᱚᱵᱟᱱ᱾ ᱥᱟᱦᱟ ᱵᱷᱚᱨᱥᱟ ᱡᱩᱫᱤ ᱮᱢᱟ, ᱩᱱᱤ ᱞᱟᱹᱭᱟ ᱡᱮ ᱱᱚᱣᱟ ᱚᱲᱚᱝ ᱛᱮ, ᱱᱚᱣᱟ ᱚᱲᱚᱝ ᱛᱮᱜᱮ ᱤᱧ ᱫᱚ ᱥᱮᱵᱟᱭ᱾ ᱟᱪᱪᱷᱟ ᱜᱚᱢᱠᱮ, ᱛᱚ ᱱᱟᱦᱟᱜ ᱟᱨ ᱢᱤᱫᱴᱟᱝ ᱠᱟᱛᱷᱟ ᱞᱤᱧ ᱞᱟᱹᱭᱟ, ᱱᱩᱠᱩ ᱢᱟ ᱱᱟᱦᱟᱜ ᱵᱚᱱ ᱛᱮᱦᱮᱧ ᱵᱚᱱ ᱵᱚᱸᱜᱟ ᱟᱠᱚ ᱠᱟᱱᱟ᱾ ᱦᱚᱸ᱾ ᱛᱚ ᱱᱤᱭᱟᱹ ᱛᱟᱭᱚᱢ ᱱᱩᱠᱩ ᱫᱚ ᱱᱚᱝᱠᱟ ᱜᱮᱵᱚᱱ ᱫᱚᱦᱚ ᱠᱚᱣᱟ ᱥᱮ ᱱᱩᱠᱩ ᱵᱟᱝ, ᱵᱷᱟᱥᱟᱜᱼᱟ, ᱵᱷᱟᱥᱟᱜᱼᱟ, ᱵᱷᱟᱥᱟᱜᱼᱟ᱾ ᱱᱩᱠᱩ ᱫᱚᱠᱚ ᱵᱷᱟᱥᱟᱜᱼᱟ᱾ ᱛᱟᱦᱮᱱ ᱫᱚ ᱱᱩᱠᱩ ᱫᱚ ᱠᱚ ᱵᱷᱟᱥᱟᱜᱼᱟ᱾ ᱛᱟᱦᱮᱸ ᱫᱚ, ᱜᱚᱢᱠᱮ ᱠᱚ ᱞᱟᱹᱭᱟ, ᱟᱵᱚ ᱡᱟᱦᱟᱸ ᱛᱟᱦᱮᱸ ᱫᱚ᱾ ᱟᱹᱫᱤᱵᱟᱹᱥᱤ ᱨᱮᱱ ᱵᱚᱸᱜᱟ ᱠᱚᱫᱚ ᱵᱟᱵᱚᱱ ᱵᱷᱟᱥᱟᱣ ᱠᱚᱣᱟ᱾ ᱵᱟᱝ, ᱟᱵᱚ ᱫᱚ ᱵᱟᱵᱚᱱ ᱢᱮᱛᱟ ᱠᱚᱣᱟ᱾ ᱟᱨ ᱢᱩᱨᱛᱤ ᱵᱚᱸᱜᱟ ᱤᱭᱟᱹ ᱠᱟᱛᱮ ᱵᱟᱵᱚᱱ ᱵᱚᱸᱜᱟ ᱠᱚᱣᱟ᱾ ᱵᱚᱸᱜᱟ ᱟᱠᱟᱫ ᱠᱚᱣᱟ ᱵᱚᱱ ᱡᱟᱦᱮᱨ ᱜᱟᱲ ᱨᱮ᱾ ᱦᱳᱭ, ᱵᱟᱵᱚᱱ ᱵᱚᱸᱜᱟ ᱟᱠᱟᱫ᱾ ᱵᱟᱵᱚᱱ ᱵᱚᱸᱜᱟ ᱟᱠᱟᱫ᱾ ᱱᱚᱣᱟ ᱫᱚ ᱚᱱᱮ ᱚᱱᱠᱟ ᱚᱵᱚᱥᱛᱷᱟ ᱨᱮ ᱤᱫᱤ ᱠᱟᱛᱮ ᱱᱚᱣᱟ ᱫᱚ ᱦᱟᱸᱜ ᱵᱚᱸᱜᱟᱜ ᱠᱟᱱᱟ, ᱵᱟᱠᱷᱟᱱ ᱫᱚ ᱵᱟᱝᱟ᱾ ᱚᱵᱚᱥᱥᱚ ᱱᱮᱰᱮ ᱜᱮ ᱦᱟᱸᱜ ᱵᱚᱸᱜᱟᱜ ᱠᱟᱱᱟ, ᱫᱤᱨᱜᱷᱚ 12-14 ᱵᱚᱨᱥᱚ ᱫᱚ ᱦᱟᱸᱜ ᱵᱚᱸᱜᱟᱜ ᱠᱟᱱᱟ᱾ ᱟᱨ ᱚᱱᱱᱚ ᱡᱟᱭᱜᱟ ᱠᱚᱨᱮ ᱫᱚ ᱯᱷᱟᱨᱟᱠ ᱨᱮ ᱚᱠᱟ ᱥᱮᱫ ᱨᱮ ᱢᱟᱨᱟᱝ ᱢᱚᱱᱛᱨᱤ ᱦᱟᱱᱟ ᱥᱟᱦᱟ ᱥᱮᱱ ᱨᱮ ᱢᱤᱫᱴᱮᱱ ᱠᱚ ᱵᱚᱸᱜᱟᱭᱮᱫᱼᱟ᱾ ᱡᱮᱢᱚᱱ ᱩᱱᱤ ᱜᱚᱢᱠᱮ ᱢᱤᱫᱴᱮᱱ ᱦᱮᱡ ᱞᱮᱱ ᱛᱟᱦᱮᱸ ᱠᱟᱱᱟ, ᱪᱤᱞᱤ ᱨᱟᱢᱪᱚᱸᱫᱽᱨᱚ ᱠᱤᱥᱠᱩ ᱥᱮ ᱪᱤᱞᱤ, ᱩᱱᱤ ᱢᱤᱫ ᱫᱷᱟᱣ ᱮ ᱞᱟᱹᱭ ᱞᱮᱫᱼᱟ, ᱟᱫᱚ ᱩᱠᱩᱨ ᱫᱚᱥᱨᱟ ᱵᱟᱭ ᱦᱮᱡ ᱟᱠᱟᱱᱟ, ᱵᱟᱹᱞᱤᱧ ᱞᱟᱹᱭ ᱫᱟᱲᱮᱭᱟᱜ ᱠᱟᱱᱟ᱾ ᱛᱟᱨᱯᱚᱨᱮ ᱞᱚᱠᱷᱨᱟᱡᱽ ᱥᱮᱫ ᱨᱮᱱ ᱢᱤᱫᱴᱮᱱ ᱦᱮᱡ ᱞᱮᱱ ᱛᱟᱵᱚᱱᱟ ᱜᱚᱢᱠᱮ ᱜᱮ, ᱩᱱᱤ ᱫᱚ ᱮᱢ ᱠᱟᱛᱮ ᱱᱚᱰᱮ ᱡᱮᱦᱳ ᱟᱡ ᱦᱚᱸᱭ ᱥᱮᱞᱮᱫ ᱞᱮᱜᱼᱟ, ᱟᱨ ᱟᱡ ᱥᱟᱶᱨᱮ ᱟᱨ ᱚᱠᱚᱭ ᱠᱚᱪᱚ ᱠᱚ ᱵᱚᱸᱜᱟ ᱞᱮᱫ ᱛᱟᱦᱮᱸ ᱠᱟᱱᱟ ᱱᱚᱰᱮ᱾ ᱟᱹᱞᱤᱧ ᱩᱱ ᱡᱚᱦᱚᱜ ᱫᱚ ᱱᱚᱰᱮ ᱵᱟᱹᱞᱤᱧ ᱵᱚᱸᱜᱟ ᱟᱠᱟᱫᱟ᱾ ᱡᱷᱚᱛᱚ ᱡᱟᱹᱛᱤ ᱜᱮ ᱥᱚᱨᱠᱟᱨ ᱴᱷᱮᱱ ᱦᱚᱠ ᱟᱹᱭᱫᱟᱹᱨ ᱞᱟᱹᱜᱤᱫ ᱨᱚᱲ ᱨᱮᱱᱟᱜ ᱢᱮᱱᱟᱜ ᱛᱟᱵᱚᱱ ᱜᱮᱭᱟ᱾ ᱟᱵᱚ ᱟᱹᱫᱤᱵᱟᱹᱥᱤ ᱥᱟᱱᱛᱟᱲ ᱠᱚ ᱦᱚᱠ ᱟᱹᱭᱫᱟᱹᱨ ᱞᱟᱹᱜᱤᱫ ᱟᱸᱫᱳᱲ ᱠᱟᱛᱮ ᱨᱮᱦᱚᱸ ᱵᱟᱝ ᱵᱚᱱ ᱧᱟᱢᱮᱫ ᱠᱟᱱᱟ᱾ ᱥᱟᱢᱟᱝ ᱨᱮ ᱢᱤᱫ ᱞᱮᱠᱟ ᱢᱩᱞᱩᱝ ᱵᱚᱱ ᱞᱮᱠᱟ ᱠᱚ ᱨᱚᱲᱟ ᱥᱤᱵᱤᱞ ᱥᱤᱵᱤᱞ, ᱠᱟᱹᱢᱤ ᱛᱮ ᱵᱟᱝ ᱠᱚ ᱯᱩᱨᱟᱹᱣ ᱦᱚᱪᱚᱣᱟᱜᱼᱟ᱾ ᱵᱮᱸᱜᱮᱫ ᱟᱹᱪᱩᱨ ᱞᱮᱠᱷᱟᱱ ᱫᱤᱱᱟᱹᱢ ᱜᱮ ᱚᱠᱟ ᱚᱠᱟ ᱯᱚᱱᱚᱛ ᱨᱮ ᱥᱚᱨᱠᱟᱨ ᱴᱷᱮᱱ ᱟᱸᱫᱳᱲ ᱪᱟᱞᱟᱣ ᱤᱫᱤᱜ ᱠᱟᱱ ᱜᱮᱭᱟ᱾ ᱯᱟᱨᱚᱢᱮᱱ 30 ᱢᱟᱨᱪ ᱦᱤᱞᱚᱜ ᱯᱩᱨᱵᱚ ᱥᱤᱝᱵᱷᱩᱢ ᱡᱮᱞᱟ ᱪᱟᱠᱩᱞᱤᱭᱟᱹ ᱰᱟᱠ ᱵᱟᱝᱞᱳ ᱰᱟᱹᱦᱤ ᱨᱮ ᱢᱤᱫ ᱫᱩᱯᱩᱲᱩᱵ ᱦᱩᱭ ᱥᱟᱹᱛ ᱮᱱᱟ᱾ ᱚᱱᱟ ᱫᱩᱯᱩᱲᱩᱵ ᱨᱮ ᱯᱟᱨᱜᱟᱱᱟ ᱢᱚᱦᱚᱞ ᱟᱨ ᱜᱨᱟᱢ ᱯᱨᱚᱫᱷᱟᱱ ᱥᱚᱝᱜᱷᱚ ᱵᱟᱨᱭᱟ ᱥᱚᱝᱜᱚᱴᱷᱚᱱ ᱨᱮᱱ ᱟᱹᱭᱩᱨ ᱠᱚ ᱥᱟᱶᱛᱮ ᱨᱟᱹᱥᱤᱭᱟᱹ ᱠᱚ ᱥᱮᱴᱮᱨ ᱞᱮᱱᱟ᱾ ᱜᱟᱯᱟᱞᱢᱟᱨᱟᱣ ᱫᱚ ᱛᱤᱠᱤᱱ 1:20 ᱴᱟᱲᱟᱝ ᱠᱷᱚᱱ 3 ᱴᱟᱲᱟᱝ ᱦᱟᱹᱵᱤᱡ ᱦᱩᱭ ᱮᱱᱟ᱾ ᱜᱟᱯᱟᱞᱢᱟᱨᱟᱣ ᱨᱮ ᱨᱟᱠᱟᱵ ᱞᱮᱱ ᱠᱟᱛᱷᱟ ᱠᱚ ᱢᱩᱫᱽᱨᱮ ᱢᱟᱹᱡᱷᱤ ᱵᱷᱟᱛᱟ 3000 ᱴᱟᱠᱟ ᱦᱩᱭᱩᱜ ᱞᱟᱹᱠᱛᱤ ᱠᱟᱱᱟ, 9 ᱥᱤᱰᱩᱞ ᱞᱟᱹᱜᱩ ᱦᱩᱭᱩᱜᱼᱟ, ᱯᱮᱥᱟ ᱠᱟᱹᱱᱩᱱ ᱵᱮᱜᱚᱨ ᱵᱤᱞᱚᱢ ᱛᱮ ᱞᱟᱹᱜᱩ ᱨᱮᱱᱟᱜ ᱠᱟᱛᱷᱟ ᱨᱟᱠᱟᱵ ᱮᱱᱟ ᱟᱨ ᱱᱚᱝᱠᱟᱱ ᱟᱹᱰᱤ ᱩᱛᱟᱹᱨ ᱦᱚᱠ ᱟᱹᱭᱫᱟᱹᱨ ᱤᱫᱤ ᱠᱟᱛᱮ ᱜᱟᱯᱟᱞᱢᱟᱨᱟᱣ ᱦᱩᱭ ᱮᱱᱟ ᱢᱮᱱᱛᱮ ᱵᱟᱰᱟᱭ ᱟᱠᱟᱱᱟ᱾ ᱯᱟᱨᱜᱟᱱᱟ ᱢᱚᱦᱚᱞ ᱯᱟᱦᱴᱟ ᱠᱷᱚᱱ ᱯᱚᱨᱚᱢᱮᱥᱣᱚᱨ ᱢᱟᱱᱰᱤ, ᱪᱚᱱᱫᱨᱚ ᱢᱳᱦᱚᱱ ᱢᱟᱱᱰᱤ ᱟᱨ ᱜᱨᱟᱢ ᱯᱨᱚᱫᱷᱟᱱ ᱥᱚᱝᱜᱷᱚ ᱯᱟᱦᱴᱟ ᱠᱷᱚᱱ ᱯᱷᱟᱹᱜᱩᱱᱟᱛᱷ ᱦᱟᱸᱥᱫᱟ, ᱥᱚᱪᱤᱱ ᱯᱟᱞ ᱮᱢᱟᱱ ᱥᱮᱴᱮᱨ ᱠᱚ ᱛᱟᱦᱮᱸ ᱠᱟᱱᱟ ᱢᱮᱱᱛᱮ ᱵᱟᱰᱟᱭ ᱧᱟᱢ ᱟᱠᱟᱱᱟ᱾ ᱪᱟᱠᱩᱞᱤᱭᱟᱹ ᱠᱷᱚᱱ ᱥᱟᱹᱜᱩᱱ ᱠᱷᱚᱵᱚᱨ ᱨᱮ ᱩᱯᱮᱱᱫᱨᱚᱱᱟᱛᱷ ᱦᱮᱢᱵᱨᱚᱢ᱾ ᱟᱨ ᱚᱱᱟ ᱮᱲᱟᱣ ᱦᱟᱺᱰᱤ ᱧᱩ ᱠᱟᱛᱮ ᱵᱤᱱ ᱦᱮᱡ ᱟᱠᱟᱱᱟ? ᱟᱪᱪᱷᱟ, ᱴᱷᱤᱠ ᱜᱮᱭᱟ᱾ ᱵᱟᱝ, ᱡᱮ ᱟᱵᱚ 2 ᱥᱮᱨᱢᱟ ᱞᱟᱦᱟ ᱡᱟᱦᱟᱸ ᱨᱮᱜᱮ ᱟᱹᱫᱤᱵᱟᱹᱥᱤ ᱥᱟᱱᱛᱟᱲ ᱦᱚᱲ ᱦᱚᱯᱚᱱᱟᱜ ᱡᱟᱦᱟᱱᱟᱜ ᱦᱩᱭᱩᱜ ᱠᱟᱱᱟ, ᱚᱸᱰᱮ ᱜᱮ ᱥᱮᱴᱮᱨᱚᱜ ᱠᱟᱱᱟ ᱥᱟᱨ ᱥᱟᱹᱜᱩᱱ ᱴᱤᱵᱷᱤ ᱪᱮᱱᱮᱞ ᱨᱮᱱᱟᱜ ᱠᱮᱢᱮᱨᱟ᱾ ᱦᱟᱞᱮ ᱜᱮ ᱯᱟᱨᱚᱢᱮᱱ 22 ᱢᱟᱨᱪ 2022 ᱦᱤᱞᱳᱜ ᱥᱟᱨ ᱥᱟᱹᱜᱩᱱ ᱴᱤᱵᱷᱤ ᱠᱮᱢᱮᱨᱟ ᱨᱮ ᱥᱟᱵ ᱮᱱᱟ ᱡᱩᱫᱟᱹ ᱞᱮᱠᱟᱱ ᱪᱤᱛᱟᱹᱨ᱾ ᱱᱚᱝᱠᱟ ᱫᱚ ᱟᱨ ᱚᱠᱟ ᱟᱛᱳ ᱠᱚᱨᱮ ᱦᱚᱸ ᱵᱟᱝ ᱧᱮᱞ ᱵᱟᱲᱟ ᱟᱠᱟᱱᱟ᱾ ᱟᱹᱫᱤᱵᱟᱹᱥᱤ ᱥᱟᱱᱛᱟᱲ ᱦᱚᱲ ᱠᱚᱫᱚ ᱟᱫᱚ ᱛᱟᱭᱱᱚᱢ ᱨᱮ ᱵᱟᱹᱱᱩᱜ ᱵᱚᱱᱟ᱾ ᱥᱟᱬᱮᱥ ᱡᱩᱜᱽ ᱨᱮᱱᱟᱜ ᱠᱟᱹᱭᱛᱩᱠ ᱠᱚ ᱵᱮᱵᱷᱟᱨ ᱠᱟᱛᱮ ᱡᱚᱛᱚ ᱥᱮᱫ ᱛᱮᱜᱮ ᱵᱚᱱ ᱞᱟᱦᱟ ᱪᱟᱞᱟᱜ ᱠᱟᱱᱟ ᱱᱟᱭᱛᱮ ᱱᱟᱯᱟᱭ ᱰᱟᱦᱟᱨ ᱛᱮ᱾ ᱯᱚᱥᱪᱤᱢ ᱢᱮᱫᱤᱱᱤᱯᱩᱨ ᱦᱚᱱᱚᱛ ᱨᱮ ᱢᱮᱱᱟᱜ ᱪᱚᱠ ᱛᱟᱨᱤᱱᱤ ᱟᱛᱳ ᱨᱮ ᱢᱟᱜ ᱢᱚᱬᱮ ᱯᱚᱨᱚᱵᱽ ᱞᱮᱥᱟᱲᱦᱮᱫ ᱛᱮ ᱟᱛᱳ ᱠᱩᱞᱦᱤ ᱧᱤᱫᱟᱹ ᱵᱮᱲᱟ ᱵᱤᱞᱤᱛ ᱵᱟᱞᱟᱝ ᱵᱤᱡᱽᱞᱤ ᱵᱟᱹᱛᱤ ᱛᱮ ᱥᱟᱡᱟᱣ ᱞᱮᱱᱟ ᱟᱹᱰᱤ ᱢᱚᱡᱽ, ᱟᱹᱰᱤ ᱱᱟᱯᱟᱭ᱾ ᱧᱮᱞᱛᱮ ᱢᱚᱱᱮ ᱦᱩᱭᱩᱜᱼᱟ ᱥᱮᱨᱢᱟ ᱯᱩᱨᱤ ᱨᱮᱱ ᱤᱯᱤᱞ ᱠᱚᱜᱮ ᱱᱟᱲᱜᱚ ᱟᱠᱟᱱ ᱞᱮᱠᱟᱜᱮ᱾ ᱵᱤᱞᱤᱛ ᱵᱟᱞᱟᱝ ᱵᱤᱡᱽᱞᱤ ᱵᱟᱹᱛᱤ ᱥᱟᱶᱛᱮ ᱦᱚᱭᱛᱮ ᱯᱷᱩᱞᱟᱹᱣ ᱞᱟᱭᱴᱤᱝ ᱦᱟᱹᱛᱤ ᱦᱚᱸ ᱢᱤᱫᱴᱮᱱᱮ ᱛᱟᱦᱮᱸ ᱠᱟᱱᱟᱭ, ᱡᱟᱦᱟᱸ ᱧᱮᱞᱛᱮ ᱠᱟᱹᱴᱤᱡ ᱠᱟᱹᱴᱤᱡ ᱜᱤᱫᱽᱨᱟᱹ ᱠᱚ ᱟᱹᱰᱤ ᱨᱟᱹᱥᱠᱟᱹ ᱠᱚ ᱟᱹᱭᱠᱟᱹᱣᱮᱫ ᱛᱟᱦᱮᱸᱫ᱾ ᱢᱮᱫᱽᱱᱤᱯᱩᱨ ᱦᱚᱱᱚᱛ ᱠᱷᱚᱱ ᱟᱛᱳ ᱛᱮ ᱥᱮᱴᱮᱨ ᱠᱟᱛᱮ ᱥᱟᱨ ᱥᱟᱹᱜᱩᱱ ᱴᱤᱵᱷᱤ ᱠᱮᱢᱮᱨᱟ ᱚᱠᱟ ᱞᱮᱠᱟᱱ ᱪᱤᱛᱟᱹᱨ ᱮ ᱥᱚᱫᱚᱨ ᱠᱟᱜ ᱵᱚᱱᱟ ᱥᱤᱧ ᱵᱮᱲᱟ ᱟᱨ ᱧᱤᱫᱟᱹ ᱵᱮᱲᱟ ᱨᱮᱱᱟᱜ, ᱫᱮᱞᱟ ᱱᱤᱛᱚᱜ ᱫᱚ ᱚᱱᱟ ᱜᱮᱵᱚᱱ ᱧᱮᱞ ᱜᱚᱫ ᱟᱸᱡᱚᱢ ᱜᱚᱫ ᱞᱮᱜᱮ᱾ ᱛᱤᱦᱤᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚ ᱵᱩᱜᱤ ᱨᱮᱜᱮ ᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾